ᱱᱟᱦᱟᱜ ᱡᱩᱜᱽ ᱜᱤᱫᱽᱨᱟᱹ ᱫᱚ ᱱᱚᱜᱼᱚᱭ ᱱᱚᱝᱠᱟ᱾ ᱚᱞᱚᱜ ᱮᱢ ᱵᱷᱮᱡᱟᱭᱮᱭᱟ, ᱜᱤᱛᱤᱡ ᱟᱭ, ᱡᱟᱹᱯᱤᱫᱟᱭ᱾ ᱟᱨ ᱡᱩᱫᱤᱢ ᱢᱮᱛᱟᱭᱟ, "ᱫᱩ, ᱠᱷᱮᱲᱚ ᱟᱹᱜᱩᱭ ᱢᱮ", ᱛᱚᱵᱮ ᱫᱚ ᱥᱟᱸᱜᱮ ᱥᱟᱝ ᱫᱟᱹᱲ ᱠᱟᱛᱮ ᱮ ᱥᱮᱱᱚᱜᱼᱟ᱾ ᱪᱤᱠᱟᱹᱛᱮᱢ ᱵᱩᱡᱷᱟᱹᱣ ᱟᱹᱠᱤᱱᱟ ᱱᱩᱠᱤᱱ ᱜᱤᱫᱽᱨᱟᱹ ᱫᱚ? ᱤᱧ ᱢᱟ ᱵᱩᱡᱷᱟᱹᱣ ᱵᱩᱡᱷᱟᱹᱣ ᱛᱤᱧ ᱞᱟᱸᱜᱟ ᱪᱟᱵᱟᱭᱮᱱᱟ᱾ ᱭᱟ, ᱱᱤᱛ ᱱᱤᱛ ᱜᱤᱧ ᱢᱮᱛᱟ ᱠᱤᱱᱟ, "ᱚᱞᱚᱜ ᱵᱤᱱ", ᱱᱩᱠᱤᱱ ᱫᱚ ᱦᱮᱡ ᱠᱟᱛᱮ ᱱᱟᱰᱮ ᱠᱤᱱ ᱥᱟᱱᱟᱝ ᱟᱠᱟᱱᱟ᱾ ᱱᱩᱠᱤᱱ ᱫᱚᱧ ᱫᱟᱞ ᱠᱤᱱᱟ ᱦᱟᱸᱜ ᱛᱮᱦᱮᱧ ᱫᱚ ᱟᱹᱰᱤ ᱡᱳᱨ᱾ ᱦᱟᱯᱟ ᱦᱚᱸ ᱵᱟᱹᱧ ᱟᱹᱜᱩ ᱞᱮᱜᱼᱟ, ᱛᱩᱞ ᱠᱟᱛᱮ ᱤᱧ ᱛᱟᱣᱟᱜ ᱠᱤᱱᱟ᱾ ᱭᱟ, ᱛᱟᱣᱟᱜ ᱦᱚᱸ ᱪᱮᱫ ᱮᱢ ᱛᱟᱣᱟᱜ ᱠᱤᱱᱟ, ᱟᱯᱱᱟᱨ ᱨᱮᱱ ᱜᱤᱫᱽᱨᱟᱹ ᱢᱟ ᱡᱚᱠᱷᱚᱢᱚᱜ ᱠᱷᱟᱱ ᱠᱤᱱ ᱟᱨᱦᱚᱸ ᱦᱚᱥᱯᱤᱴᱟᱞ ᱟᱯᱱᱟᱨ ᱜᱮ ᱤᱫᱤ ᱦᱩᱭᱟᱢᱟ᱾ ᱦᱟᱯᱮ, ᱮᱱᱛᱮ ᱨᱮᱦᱚᱸ ᱨᱟᱹᱜᱤ ᱢᱮᱱᱟᱜ ᱢᱟᱱᱮ ᱢᱤᱢᱤᱫ ᱫᱷᱟᱣ ᱯᱟᱦᱟᱨ ᱟᱛᱮ ᱤᱧ ᱵᱮᱨᱮᱫ ᱠᱮᱫ᱾ ᱱᱚᱰᱮ ᱟᱹᱵᱤᱱ ᱢᱟ ᱤᱧ ᱚᱞᱚᱜ ᱤᱧ ᱵᱷᱮᱡᱟ ᱠᱮᱫ ᱵᱤᱱᱟ, ᱟᱹᱵᱤᱱ ᱫᱚ ᱪᱮᱫᱟᱜ ᱵᱤᱱ ᱡᱟᱹᱯᱤᱫ ᱠᱟᱜ? ᱮ ᱵᱟ, ᱟᱹᱞᱤᱧ ᱫᱚ ᱡᱟᱹᱯᱤᱫ ᱥᱟᱱᱟ ᱠᱟᱜ ᱞᱤᱧᱟ, ᱤᱱᱟᱹ ᱠᱷᱟᱹᱛᱤᱨ ᱞᱤᱧ ᱡᱟᱹᱯᱤᱫ ᱠᱟᱜᱼᱟ᱾ ᱵᱟᱯᱟᱨᱮ ᱜᱤᱫᱽᱨᱟᱹ, ᱪᱮᱫ ᱤᱧ ᱢᱮᱛᱟ ᱵᱤᱱᱟ ᱟᱹᱵᱤᱱ ᱫᱚ? ᱭᱟ, ᱡᱟᱹᱯᱤᱫ ᱚᱠᱛᱚ ᱫᱚ ᱢᱮᱱᱟᱜ ᱜᱮᱭᱟ, ᱡᱟᱹᱯᱤᱫ ᱫᱚ ᱧᱤᱫᱟᱹ ᱠᱚ ᱡᱟᱹᱯᱤᱫᱟ, ᱧᱤᱫᱟᱹ ᱦᱟᱸᱜ ᱵᱤᱱ ᱡᱟᱹᱯᱤᱫᱟ᱾ ᱱᱤᱛᱚᱜ ᱫᱚ ᱚᱞᱚᱜ ᱚᱠᱛᱚ ᱠᱟᱱᱟ, ᱚᱱᱟ ᱠᱷᱟᱹᱛᱤᱨ ᱱᱤᱛᱚᱜ ᱫᱚ ᱚᱞᱚᱜ ᱵᱤᱱ᱾ ᱮ ᱵᱟ, ᱟᱹᱞᱤᱧ ᱫᱚ ᱚᱞᱚᱜ ᱞᱤᱧ ᱦᱤᱲᱤᱧ ᱠᱟᱜᱼᱟ, ᱤᱱᱟᱹ ᱠᱷᱟᱹᱛᱤᱨ ᱞᱤᱧ ᱡᱟᱹᱯᱤᱫᱮᱜᱼᱟ᱾ ᱮᱭᱟ ᱵᱟᱹᱵᱩ, ᱚᱞᱚᱜ ᱵᱤᱱ ᱦᱤᱲᱤᱧ ᱠᱟᱜᱼᱟ, ᱚᱱᱟ ᱠᱷᱟᱹᱛᱤᱨ ᱵᱤᱱ ᱡᱟᱹᱯᱤᱫᱮᱜᱼᱟ᱾ ᱢᱮᱱᱠᱷᱟᱱ ᱱᱤᱛᱚᱜ ᱡᱮ ᱤᱥᱠᱩᱞ ᱠᱚ ᱠᱷᱩᱞᱟᱹᱣᱮᱱᱟ, ᱚᱞᱚᱜ ᱥᱮᱱ ᱦᱩᱭᱩᱜᱼᱟ, ᱪᱮᱫ ᱵᱤᱱ ᱚᱞᱟ? ᱱᱤᱛ ᱡᱩᱫᱤ ᱵᱟᱹᱵᱤᱱ ᱚᱞᱚᱜᱼᱟ, ᱚᱸᱰᱮ ᱪᱮᱫ ᱵᱤᱱ ᱚᱞᱟ? ᱚᱱᱟ ᱠᱷᱟᱹᱛᱤᱨ ᱚᱞ ᱛᱮ ᱦᱩᱭᱩᱜᱼᱟ, ᱯᱟᱲᱦᱟᱣ ᱛᱮ ᱦᱩᱭᱩᱜᱼᱟ, ᱵᱩᱡᱷᱟᱹᱣ? ᱤᱧ ᱵᱟᱹᱧ ᱵᱟᱹᱜᱤᱭᱟᱵᱤᱱᱟ᱾ ᱱᱤᱛᱚᱜ ᱟᱹᱵᱤᱱ ᱤᱧ ᱦᱤᱱᱟᱹᱧ ᱢᱟᱱᱮ ᱟᱹᱵᱤᱱ ᱯᱟᱲᱦᱟᱣ ᱛᱮ ᱦᱩᱭᱩᱜᱼᱟ, ᱤᱧᱤᱧ ᱯᱟᱲᱦᱟᱣ ᱵᱤᱱᱟ, ᱤᱧᱤᱧ ᱚᱞ ᱦᱚᱪᱚ ᱵᱤᱱᱟ᱾ ᱮ ᱵᱟ, ᱟᱢ ᱢᱟ ᱚᱝᱜᱚᱱᱵᱟᱲᱤᱢ ᱯᱷᱮᱞ ᱟᱠᱟᱱ ᱫᱚ, ᱪᱮᱫ ᱮᱢ ᱯᱟᱲᱦᱟᱣ ᱞᱤᱧᱟ? ᱤᱥ, ᱱᱩᱠᱤᱱ ᱜᱤᱫᱽᱨᱟᱹ ᱦᱚᱸ ᱚᱝᱜᱚᱱᱵᱟᱲᱤ ᱯᱷᱮᱞ ᱠᱟᱛᱷᱟ ᱠᱤᱱ ᱵᱟᱲᱟᱭᱟ᱾ ᱪᱮᱫ ᱮᱢ ᱞᱟᱹᱭᱟ, ᱤᱧᱟᱹᱜ ᱡᱷᱚᱛᱚ ᱠᱟᱛᱷᱟ ᱱᱩᱠᱤᱱ ᱠᱤᱱ ᱴᱷᱤᱠᱟᱹ ᱪᱟᱵᱟ ᱠᱮᱜᱼᱟ᱾ ᱦᱟᱯᱮᱧ ᱠᱩᱞᱤ ᱞᱮᱠᱤᱱ ᱜᱮ᱾ ᱟᱪᱪᱷᱟ, ᱱᱚᱣᱟ ᱠᱟᱛᱷᱟ ᱤᱧ ᱡᱮ ᱚᱝᱜᱚᱱᱵᱟᱲᱤ ᱨᱤᱧ ᱯᱷᱮᱞ ᱟᱠᱟᱱᱟ, ᱚᱠᱚᱭ ᱞᱟᱹᱭᱟᱫ ᱵᱤᱱᱟᱭ ᱟᱹᱵᱤᱱ ᱫᱚ? ᱟᱭᱳᱭ ᱞᱟᱹᱭ ᱠᱟᱣ ᱞᱤᱧᱟ᱾ ᱭᱟ, ᱱᱩᱭ ᱮᱨᱟ ᱛᱤᱧ ᱦᱚᱸ ᱡᱷᱚᱛᱚ ᱠᱟᱛᱷᱟ ᱜᱤᱫᱽᱨᱟᱹᱭ ᱞᱟᱹᱭ ᱪᱟᱵᱟ ᱠᱟᱜ ᱠᱚᱣᱟ᱾ ᱭᱟ, ᱚᱝᱜᱚᱱᱵᱟᱲᱤ ᱯᱷᱮᱞ ᱠᱟᱛᱷᱟ ᱫᱚ ᱪᱮᱫᱟᱜ ᱮᱢ ᱞᱟᱹᱭ ᱟᱹᱠᱤᱱ ᱠᱟᱱᱟ ᱢᱟᱥᱮ? ᱦᱚᱸ, ᱴᱷᱤᱠ ᱜᱮᱭᱟ, ᱡᱟᱦᱟᱸ ᱟᱠᱟᱱ ᱜᱮ, ᱦᱮᱸ᱾ ᱟᱹᱵᱤᱱ ᱡᱟᱦᱟᱸ ᱞᱮᱠᱟ ᱨᱮᱜᱮ ᱯᱟᱲᱦᱟᱣ ᱛᱮ ᱦᱩᱭᱩᱜᱼᱟ, ᱤᱧ ᱵᱟᱹᱧ ᱵᱟᱹᱜᱤᱭᱟᱵᱤᱱᱟ ᱵᱟᱠᱷᱟᱡ᱾ ᱟᱹᱵᱤᱱ ᱯᱟᱲᱦᱟᱜ ᱵᱤᱱ ᱞᱚᱜᱚᱱ᱾ ᱟᱢ ᱜᱮ ᱛᱚᱵᱮ ᱯᱟᱲᱦᱟᱣ ᱞᱤᱧ ᱢᱮ, ᱟᱹᱞᱤᱧ ᱫᱚ ᱡᱚᱛᱚ ᱞᱤᱧ ᱦᱤᱲᱤᱧ ᱪᱟᱵᱟ ᱟᱠᱟᱫᱼᱟ᱾ ᱤᱧᱤᱧ ᱯᱟᱲᱦᱟᱣ ᱵᱤᱱᱟ? ᱭᱟ, ᱪᱮᱫ ᱤᱧ ᱯᱟᱲᱦᱟᱣ ᱠᱤᱱᱟ ᱱᱩᱠᱤᱱ ᱫᱚ? ᱟᱪᱪᱷᱟ, ᱢᱟᱥᱮ ᱛᱚᱵᱮ ᱞᱟᱹᱭ ᱵᱤᱱ, ᱪᱮᱫ ᱤᱧ ᱯᱟᱲᱦᱟᱣ ᱵᱤᱱᱟ? ᱟᱹᱞᱤᱧ ᱫᱚ ᱤᱝᱞᱤᱥ ᱯᱟᱲᱦᱟᱣ ᱞᱤᱧ ᱢᱮ᱾ ᱤᱝᱞᱤᱥ? ᱢᱤᱫ ᱫᱷᱟᱣ ᱨᱮ ᱤᱝᱞᱤᱥ? ᱭᱟ, ᱤᱝᱞᱤᱥ ᱯᱟᱲᱦᱟᱣ ᱠᱤᱱ ᱞᱟᱹᱭᱮᱜᱼᱟ, ᱤᱝᱞᱤᱥ ᱛᱮᱫᱚ ᱪᱮᱫ ᱤᱧ ᱯᱟᱲᱦᱟᱣ ᱠᱤᱱᱟ? ᱦᱟᱯᱮ, ᱡᱟᱦᱟᱸ ᱠᱟᱱ ᱜᱮ, ᱯᱟᱲᱦᱟᱣ ᱛᱮᱫᱚ ᱦᱩᱭᱩᱜ ᱜᱮᱭᱟ, ᱟᱨ ᱵᱟᱝᱠᱷᱟᱱ ᱫᱚ ᱱᱩᱠᱤᱱ ᱵᱟᱹᱧ ᱡᱚᱵᱫᱚ ᱫᱟᱲᱮᱭᱟᱠᱤᱱᱟ᱾ ᱴᱷᱤᱠ ᱜᱮᱭᱟ, ᱛᱚᱵᱮ ᱤᱝᱞᱤᱥ ᱤᱧ ᱯᱟᱲᱦᱟᱣᱮᱫ ᱵᱤᱱᱟ᱾ ᱟᱪᱪᱷᱟ, ᱛᱚᱵᱮ ᱞᱟᱹᱭ ᱵᱤᱱ, ᱦᱮᱸ, ᱤᱝᱞᱤᱥ ᱵᱤᱱ ᱯᱟᱲᱦᱟᱜᱼᱟ ᱛᱚ? ᱤᱧᱤᱧ ᱵᱟᱲᱟᱭ ᱜᱮᱭᱟ ᱪᱮᱫ ᱵᱤᱱ ᱢᱚᱱᱮᱧ ᱠᱟᱱᱟ, ᱵᱟᱹᱧ ᱵᱟᱲᱟᱭᱟ᱾ ᱥᱤᱞᱚᱴ ᱥᱟᱵ, ᱥᱤᱞᱚᱴ ᱥᱟᱵ, ᱥᱤᱞᱚᱴ ᱥᱟᱵ ᱢᱮ᱾ ᱦᱮᱸ, ᱥᱟᱵ ᱠᱮᱜᱼᱟᱢ, ᱦᱮᱸ? ᱟᱪᱪᱷᱟ, ᱞᱟᱹᱭᱮᱫ ᱟᱹᱧ, ᱦᱮᱸ? ᱯᱩᱭᱞᱩ ᱪᱮᱫ ᱤᱧ ᱦᱤᱲᱤᱧ ᱠᱮᱫᱟ? ᱯᱷᱟᱥᱴ ᱪᱮᱫ ᱢᱟᱥᱮ, ᱚᱱᱟ ᱯᱩᱭᱞᱩ ᱪᱮᱫ ᱠᱚ ᱞᱟᱹᱭᱟ? ᱮ᱾ ᱮ, ᱦᱳᱭ, ᱮ, ᱦᱳᱭ, ᱴᱷᱤᱠᱟᱹ ᱠᱮᱫ, ᱴᱷᱤᱠᱟᱹ ᱠᱮᱫ, ᱦᱮᱸ, ᱴᱷᱤᱠᱟᱹ ᱠᱮᱫ᱾ ᱮ, ᱦᱮᱸ? A B C D, ᱦᱩᱭᱱᱟ? A B C D, ᱟᱵᱚ ᱚᱲᱟᱜ ᱨᱮ ᱢᱮᱨᱚᱢ ᱵᱷᱤᱰᱤ᱾ ᱭᱟ, ᱪᱮᱫ ᱩᱞᱴᱟᱹ ᱯᱟᱞᱴᱟᱧ ᱞᱟᱹᱭ ᱠᱮᱜᱼᱟ ᱥᱮ ᱪᱮᱫ? ᱮ ᱵᱟ, ᱟᱵᱚ ᱚᱲᱟᱜ ᱨᱮᱢᱟ ᱵᱷᱤᱰᱤ ᱢᱟ ᱵᱟᱹᱪᱩᱜ ᱠᱚᱣᱟ, ᱢᱮᱨᱚᱢ ᱮᱠᱷᱟᱱ ᱢᱮᱱᱟᱜ ᱠᱚᱣᱟ᱾ ᱳᱦᱳ, ᱟᱵᱚ ᱚᱲᱟᱜ ᱨᱮᱢᱟ ᱵᱷᱤᱰᱤ ᱵᱟᱹᱱᱩᱜ ᱠᱚᱣᱟ ᱵᱟ, ᱢᱮᱨᱚᱢ ᱥᱩᱢᱩᱝ ᱢᱮᱱᱟᱜ ᱠᱚᱣᱟ ᱵᱟ᱾ ᱭᱟ, ᱤᱧ ᱦᱚᱸ ᱢᱮᱨᱚᱢ ᱵᱷᱤᱰᱤ ᱠᱚᱧ ᱞᱟᱹᱭ ᱯᱟᱨᱚᱢ ᱠᱮᱫ ᱫᱚ᱾ ᱦᱟᱯᱮ, ᱦᱟᱯᱮ, ᱚᱱᱟ ᱫᱚ ᱡᱟᱦᱟᱸ ᱟᱠᱟᱱ ᱜᱮ, ᱤᱝᱞᱤᱥ ᱫᱚ ᱵᱟᱵᱚᱱ ᱯᱟᱲᱦᱟᱜᱼᱟ, ᱦᱩᱭᱱᱟ? ᱤᱝᱞᱤᱥ ᱫᱚ ᱵᱟᱵᱚᱱ ᱯᱟᱲᱦᱟᱜᱼᱟ᱾ ᱟᱹᱵᱤᱱ ᱡᱟᱦᱟᱱᱟᱜ ᱜᱮ ᱯᱟᱲᱦᱟᱣ ᱵᱤᱱ, ᱤᱧᱤᱧ ᱦᱚᱨᱦᱚ ᱠᱟᱜ ᱵᱤᱱᱟ, ᱯᱟᱲᱦᱟᱣ ᱛᱮᱜᱮ ᱦᱩᱭᱩᱜᱼᱟ, ᱯᱟᱲᱦᱟᱣ ᱮ ᱵᱟ, ᱟᱹᱞᱤᱧ ᱫᱚ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱦᱤᱲᱤᱧ ᱪᱟᱵᱟ ᱠᱟᱜᱼᱟ ᱞᱤᱧ᱾ ᱥᱠᱩᱞ ᱠᱚ ᱠᱷᱩᱞᱟᱹᱣᱮᱱᱟ, ᱪᱮᱫ ᱵᱤᱱ ᱚᱞᱚᱜᱼᱟ? ᱟᱹᱵᱤᱱ ᱯᱟᱲᱦᱟᱜ ᱵᱤᱱ᱾ ᱟᱹᱞᱤᱧ ᱫᱚ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱵᱟᱹᱞᱤᱧ ᱯᱟᱲᱦᱟᱜᱼᱟ ᱟᱫᱚ᱾ ᱵᱟᱹᱵᱤᱱ ᱯᱟᱲᱦᱟᱜᱼᱟ? ᱟᱹᱞᱤᱧ ᱫᱚ ᱡᱟᱹᱯᱤᱫ ᱥᱟᱱᱟᱭᱮᱫ ᱞᱤᱧᱟ᱾ ᱡᱟᱹᱯᱤᱫ ᱟᱹᱵᱤᱱ? ᱱᱤᱛ ᱠᱷᱚᱡ ᱜᱮ, ᱫᱤᱱ ᱵᱮᱲᱟ ᱠᱷᱚᱡ ᱜᱮ ᱡᱟᱹᱯᱤᱫ? ᱟᱹᱵᱤᱱ ᱱᱚᱝᱠᱟ ᱛᱮᱫᱚ ᱵᱟᱹᱵᱤᱱ ᱚᱞᱚᱜᱼᱟ᱾ ᱛᱤᱱ ᱵᱷᱳᱨ ᱵᱟᱹᱧ ᱚᱫᱷᱟᱣ ᱵᱤᱱᱟ, ᱩᱱ ᱵᱷᱳᱨ ᱵᱟᱹᱵᱤᱱ ᱚᱞᱚᱜᱼᱟ᱾ ᱚᱠᱟ ᱞᱮᱠᱟ ᱵᱤᱱ ᱢᱚᱱᱮᱧ ᱠᱟᱱᱟ? ᱯᱟᱲᱦᱟᱜ ᱤᱧ ᱢᱮᱛᱟᱭᱮᱫ ᱵᱤᱱᱟ, ᱵᱟᱹᱵᱤᱱ ᱯᱟᱲᱦᱟᱜ ᱠᱟᱱᱟ᱾ ᱪᱮᱫ ᱟᱹᱵᱤᱱ, ᱛᱤᱸᱜᱩᱱ, ᱯᱟᱲᱦᱟᱜ ᱤᱧ ᱢᱮᱛᱟᱢ ᱠᱟᱱᱟ, ᱵᱟᱢ ᱯᱟᱲᱦᱟᱜ ᱠᱟᱱᱟ, ᱵᱟᱢ ᱯᱟᱲᱦᱟᱜ ᱠᱟᱱᱟ, ᱵᱟᱢ ᱯᱟᱲᱦᱟᱜ ᱠᱟᱱᱟ, ᱵᱟᱢ ᱯᱟᱲᱦᱟᱜ ᱠᱟᱱᱟ, ᱯᱟᱲᱦᱟᱜ ᱤᱧ ᱢᱮᱛᱟᱢ ᱜᱤᱫᱽᱨᱟᱹ ᱢᱟ ᱫᱟᱞ ᱨᱟᱡᱽ ᱪᱟᱵᱟ ᱠᱮᱫ ᱠᱤᱱ ᱫᱚ᱾ ᱛᱷᱤᱨ ᱢᱮ, ᱛᱷᱤᱨ ᱢᱮ, ᱫᱩᱲᱩᱵ ᱢᱮ, ᱛᱷᱤᱨ ᱢᱮ, ᱛᱷᱤᱨ ᱢᱮ᱾ ᱪᱮᱫᱟᱜ ᱮᱢ ᱫᱟᱞᱮᱫ ᱠᱤᱱᱟ? ᱵᱟᱝᱟ, ᱜᱤᱫᱽᱨᱟᱹ ᱪᱮᱫᱟᱜ ᱮᱢ ᱫᱟᱞᱮᱫ ᱠᱤᱱ ᱛᱤᱧᱟ, ᱦᱮᱸ? ᱵᱟᱹᱧ ᱫᱟᱞ ᱠᱤᱱᱟ, ᱵᱟᱝᱟ, ᱵᱟᱝᱟ, ᱵᱟᱹᱧ ᱫᱟᱞ ᱠᱤᱱᱟ᱾ ᱪᱮᱫᱟᱜ ᱮᱢ ᱫᱟᱞ ᱠᱤᱱᱟ? ᱚᱞ ᱦᱚᱸ ᱵᱟᱹᱠᱤᱱ ᱚᱞᱚᱜ ᱠᱟᱱᱟ, ᱢᱮᱛᱟ ᱠᱤᱱ ᱠᱷᱟᱱ ᱠᱟᱹᱱᱟᱹᱧ, ᱫᱤᱱ ᱥᱟᱨᱟ ᱠᱤᱱ ᱡᱟᱹᱯᱤᱫᱟ᱾ ᱡᱟᱹᱯᱤᱫᱮᱜᱼᱟ ᱠᱤᱱ? ᱦᱳᱭ᱾ ᱤᱧ ᱢᱟ ᱛᱚ ᱵᱟᱹᱧ ᱧᱮᱞ ᱠᱟᱜ ᱠᱤᱱᱟ, ᱡᱟᱹᱯᱤᱫ ᱢᱟ ᱱᱩᱠᱤᱱ ᱢᱟ᱾ ᱚᱞᱚᱜ ᱤᱧ ᱢᱮᱱ ᱦᱚᱴᱚ ᱠᱤᱱᱟ᱾ ᱦᱮᱸ᱾ ᱤᱧᱤᱧ ᱦᱮᱡ ᱵᱟᱲᱟᱜ ᱛᱮᱫᱚ ᱱᱩᱠᱤᱱ ᱦᱟᱸᱰᱮ ᱯᱩᱨᱟᱹ ᱠᱤᱱ, ᱦᱟᱸᱰᱮ ᱠᱤᱱ ᱜᱤᱛᱤᱡ ᱟᱠᱟᱱᱟ, ᱯᱩᱨᱟᱹ ᱠᱟᱴᱟ ᱛᱤᱱ ᱟᱫᱚ ᱥᱮᱭ ᱛᱚᱢ ᱞᱟᱹᱭ ᱠᱟᱜ ᱠᱤᱱᱟ, ᱪᱮᱫᱟᱜ ᱮᱢ ᱫᱟᱞᱮᱫ ᱠᱤᱱᱟ? ᱵᱟᱝᱟ, ᱚᱞ ᱛᱮᱜᱮ ᱦᱩᱭᱩᱜᱼᱟ᱾ ᱤᱧᱤᱧ ᱚᱞ ᱦᱚᱪᱚ ᱠᱤᱱᱟ, ᱵᱟᱠᱷᱟᱡ ᱫᱚ ᱤᱧᱤᱧ ᱫᱟᱞ ᱠᱤᱱᱟ᱾ ᱟᱢ ᱢᱟ ᱛᱤᱱᱟᱹᱜ ᱮᱢ ᱚᱞ ᱟᱠᱟᱱᱟ, ᱚᱱᱟ ᱢᱟ ᱟᱢ ᱜᱮᱢ ᱵᱟᱲᱟᱭᱟ᱾ ᱜᱤᱫᱽᱨᱟᱹᱢ ᱫᱟᱞᱮᱫ ᱠᱤᱱᱟ ᱵᱟ? ᱟᱫᱚ ᱤᱧᱤᱧ ᱵᱟᱲᱟᱭᱟ, ᱚᱱᱟ ᱢᱟ ᱟᱢ ᱦᱚᱸᱢ ᱵᱟᱲᱟᱭ ᱜᱮ, ᱚᱱᱟ ᱡᱷᱚᱛᱚᱢ ᱞᱟᱹᱭ ᱠᱟᱜ ᱠᱤᱱᱟ ᱵᱟ? ᱟᱫᱚ ᱵᱟᱹᱧ ᱞᱟᱹᱭᱟ ᱠᱤᱱᱟ᱾ ᱟᱢᱤᱧ ᱞᱟᱹᱭᱟᱫ ᱢᱮᱭᱟ, ᱤᱧ ᱫᱚ ᱮ ᱜᱚ, ᱤᱧ ᱫᱚ ᱚᱝᱜᱚᱱᱵᱟᱲᱤᱧ ᱯᱷᱮᱞ ᱟᱠᱟᱱᱟ᱾ ᱚᱱᱟ ᱢᱮᱱᱛᱮ ᱜᱤᱫᱽᱨᱟᱹ ᱦᱚᱸᱢ ᱞᱟᱹᱭ ᱟᱠᱚᱣᱟ ᱚᱝᱜᱚᱱᱵᱟᱲᱤᱧ ᱯᱷᱮᱞ ᱟᱠᱟᱱᱟ? ᱦᱮᱸ, ᱩᱱᱠᱩ ᱦᱚᱸ ᱵᱟᱲᱟᱭ ᱫᱚᱨᱠᱟᱨ ᱥᱮ, ᱟᱡ ᱵᱟᱵᱟ ᱛᱤᱱᱟᱹᱜ ᱫᱷᱟᱹᱨᱤᱡ ᱮ ᱯᱟᱲᱦᱟᱣ ᱟᱠᱟᱱᱟ᱾ ᱱᱚᱝᱠᱟ ᱫᱟᱞ ᱛᱚᱞᱮᱫ ᱠᱤᱱᱟ ᱡᱮ᱾ ᱦᱚᱸ, ᱴᱷᱤᱠ ᱜᱮᱭᱟ, ᱛᱷᱤᱨᱚᱜ ᱵᱤᱱ, ᱛᱷᱤᱨᱚᱜ᱾ ᱦᱟᱯᱮ, ᱦᱟᱯᱮ, ᱛᱷᱤᱨ ᱞᱮᱱ ᱵᱤᱱ᱾ ᱛᱷᱤᱨ ᱞᱮᱱ ᱵᱤᱱ, ᱛᱷᱤᱨ ᱞᱮᱱ ᱵᱤᱱ, ᱛᱷᱤᱨ ᱞᱮᱱ ᱵᱤᱱ, ᱛᱷᱤᱨ ᱞᱮᱱ ᱵᱤᱱ᱾ ᱧᱮᱞᱮᱫ ᱠᱤᱱᱟᱢ, ᱨᱟᱜᱮᱫ ᱜᱮᱭᱟ ᱠᱤᱱ᱾ ᱦᱳᱭ, ᱤᱧ ᱵᱩᱡᱷᱟᱹᱣ ᱫᱟᱲᱮᱭᱟᱜ ᱠᱟᱱᱟ᱾ ᱛᱤᱱᱟᱹᱜ ᱡᱳᱨ ᱛᱮᱢ ᱫᱟᱞ ᱟᱠᱟᱫ ᱠᱤᱱ? ᱛᱤᱱᱟᱹᱜ ᱡᱳᱨ ᱢᱟᱱᱮ ᱵᱟᱢ ᱚᱞᱚᱜ ᱠᱟᱱ ᱫᱚ ᱤᱧ ᱫᱩᱧ ᱫᱟᱫᱟᱞ ᱜᱮᱭᱟ, ᱟᱹᱰᱤᱧ ᱨᱟᱹᱜᱤᱭᱟ᱾ ᱟᱢ ᱦᱚᱸ ᱯᱟᱪᱮ ᱚᱱᱠᱟ ᱠᱚ ᱫᱟᱞ ᱞᱮᱫ ᱢᱮᱭᱟ, ᱚᱱᱟᱛᱮ ᱱᱩᱠᱤᱱ ᱫᱚ ᱵᱟᱠᱚ ᱫᱟᱞ ᱠᱟᱫᱤᱧᱟ᱾ ᱪᱮᱫ ᱚᱱᱠᱟᱢ ᱮᱜᱮᱨᱤᱧ ᱠᱟᱱᱟ, ᱪᱮᱫ ᱮᱢ ᱫᱟᱞᱤᱧᱟ ᱥᱮ ᱪᱮᱫ? ᱟᱫᱚ ᱵᱟᱹᱧ ᱫᱟᱞ ᱢᱮᱭᱟ᱾ ᱱᱩᱠᱤᱱᱤᱧ ᱫᱟᱞ ᱠᱤᱱ ᱠᱷᱟᱱ ᱟᱢ ᱤᱧᱮᱢ ᱮᱜᱮᱨᱤᱧᱟ᱾ ᱫᱟᱞ ᱩᱛᱟᱹᱨ ᱢᱮᱭᱟ᱾ ᱫᱟᱞ, ᱚᱠᱟ ᱞᱮᱠᱟᱢ ᱫᱟᱞᱤᱧᱟ ᱢᱟ? ᱚᱠᱟ ᱞᱮᱠᱟᱧ ᱫᱟᱞ? ᱦᱮᱸ? ᱱᱩᱠᱤᱱ ᱢᱟᱲᱟᱝ ᱨᱮ ᱫᱟᱞ ᱡᱚᱢ ᱥᱟᱱᱟᱭᱮᱫ ᱢᱮᱭᱟ ᱥᱮ ᱪᱮᱫ? ᱚᱠᱟ ᱞᱮᱠᱟ? ᱢᱟᱥᱮ, ᱢᱟᱥᱮ᱾ ᱟᱞᱚᱢ ᱨᱟᱹᱜᱤ ᱦᱚᱪᱚᱧᱟ ᱤᱧ ᱫᱚ᱾ ᱢᱟᱥᱮ ᱫᱟᱞ ᱵᱤᱰᱟᱹᱧ᱾ ᱧᱮᱞᱟᱢ? ᱵᱟᱝᱟ, ᱦᱟᱯᱮ, ᱦᱟᱯᱮ᱾ ᱯᱩᱨᱟᱹ ᱨᱟᱹᱜᱤ ᱩᱛᱟᱹᱨᱚᱜ ᱠᱟᱱᱟ᱾ ᱟᱫᱚ ᱵᱟᱹᱧ ᱨᱟᱹᱜᱤ᱾ ᱟᱫᱚ ᱯᱩᱨᱟᱹᱢ ᱫᱟᱞ ᱩᱛᱟᱹᱨᱤᱧ᱾ ᱟᱫᱚ ᱵᱟᱹᱧ ᱫᱟᱞ ᱩᱛᱟᱹᱨ᱾ ᱤᱧ ᱦᱚᱸᱧ ᱱᱚᱣᱟ ᱰᱷᱤᱥᱩᱝ ᱢᱤᱭᱟᱹᱧ ᱡᱩᱫᱤᱢ ᱯᱷᱟᱹᱱᱴᱤᱞ ᱥᱮᱱᱚᱜᱼᱟ᱾ ᱢᱟᱥᱮ ᱚᱠᱟ ᱞᱮᱠᱟᱢ ᱰᱷᱤᱥᱩᱝ ᱤᱧ ᱠᱟᱱᱟ, ᱤᱧ ᱧᱮᱞ ᱢᱮ᱾ ᱱᱤᱛ ᱛᱮ ᱵᱟᱹᱧ ᱰᱷᱤᱥᱩᱝ ᱢᱮᱭᱟ᱾ ᱟᱪᱪᱷᱟ, ᱟᱸᱡᱚᱢ ᱢᱮ᱾ ᱪᱮᱫ? ᱤᱧ ᱜᱮᱥᱮ ᱵᱟᱹᱧ ᱚᱞ ᱟᱠᱟᱱᱟ᱾ ᱱᱩᱠᱤᱱ ᱫᱚ ᱚᱞ ᱦᱚᱪᱚ ᱠᱤᱱᱟᱹᱧ, ᱟᱢ ᱪᱮᱫᱟᱜ ᱮᱢ ᱮᱜᱮᱨᱤᱧ ᱠᱟᱱᱟ? ᱟᱢ ᱛᱤᱱᱟᱹᱜ ᱫᱷᱟᱹᱵᱤᱡ ᱮᱢ ᱯᱟᱲᱦᱟᱣ ᱟᱠᱟᱱᱟ, ᱞᱟᱹᱭ ᱢᱮ ᱚᱱᱟ ᱢᱟᱲᱟᱝ᱾ ᱚᱱᱟ ᱢᱟᱢ ᱵᱟᱰᱟᱭ ᱜᱮᱭᱟ᱾ ᱚᱱᱟᱧ ᱵᱟᱰᱟᱭ ᱜᱤᱧ ᱞᱟᱹᱭ᱾ ᱟᱞᱮ ᱡᱚᱠᱷᱟ ᱥᱚᱢᱚᱭ ᱚᱠᱛᱚ ᱵᱷᱮᱜᱟᱨ ᱜᱮ ᱛᱟᱦᱮᱸ ᱠᱟᱱᱟ᱾ ᱟᱞᱮ ᱡᱚᱠᱷᱟ ᱫᱚ ᱟᱹᱰᱤ ᱨᱮᱸᱜᱮᱡ ᱞᱮ ᱛᱟᱦᱮᱸ ᱠᱟᱱᱟ᱾ ᱟᱸᱡᱚᱢ ᱢᱮ᱾ ᱱᱟᱞᱦᱟ ᱠᱟᱛᱮ ᱞᱮ ᱡᱚᱢᱮᱫ ᱛᱟᱦᱮᱸ᱾ ᱟᱯᱮ ᱡᱚᱠᱷᱟ ᱫᱚ ᱪᱮᱫ ᱥᱠᱩᱞ ᱫᱚ ᱵᱟᱝ ᱛᱟᱦᱮᱸ ᱠᱟᱱᱟ? ᱵᱟᱢ ᱯᱟᱲᱦᱟᱣ ᱞᱮᱱᱟ? ᱥᱠᱩᱞ ᱫᱚ ᱛᱟᱦᱮᱸ ᱠᱟᱱ ᱜᱮᱭᱟ ᱡᱮ, ᱟᱫᱚ ᱚᱠᱚᱭ ᱦᱚᱸ ᱚᱱᱠᱟ ᱫᱚ ᱵᱟᱠᱚ ᱯᱟᱲᱦᱟᱜ ᱛᱟᱦᱮᱸᱫ᱾ ᱵᱟᱠᱚ ᱯᱟᱲᱦᱟᱜ᱾ ᱦᱮᱸ᱾ ᱛᱚᱵᱮ ᱦᱟᱱᱟ ᱴᱚᱞᱟ ᱢᱟᱨᱟᱝᱵᱟ ᱩᱱᱤ ᱯᱟᱲᱦᱟᱣ ᱮᱱᱛᱮ ᱪᱟᱹᱠᱨᱤ ᱠᱮᱫ ᱫᱚᱭ᱾ ᱟᱨ ᱢᱚᱨᱮ, ᱪᱤᱞᱤ ᱠᱚ ᱞᱟᱹᱭᱟ, ᱱᱚᱨᱮᱱᱫᱨᱚ ᱢᱳᱫᱤ? ᱯᱨᱚᱫᱷᱟᱱ ᱢᱚᱱᱛᱨᱤ ᱦᱚᱸ᱾ ᱟᱫᱚ ᱩᱱᱤ ᱦᱚᱸ ᱡᱮ ᱜᱚᱴᱟ ᱫᱩᱱᱤᱭᱟᱹ ᱨᱮᱱ ᱦᱚᱲ ᱠᱚ ᱴᱷᱤᱠᱟᱹᱭᱮ ᱠᱟᱱᱟ᱾ ᱦᱳᱭ ᱡᱮ, ᱟᱫᱚ ᱩᱱᱤ ᱫᱚ ᱪᱮᱫ ᱟᱢ ᱠᱷᱚᱱᱟᱜ ᱦᱚᱯᱚᱱ ᱜᱮᱭᱟ? ᱵᱟᱝᱟ, ᱢᱟᱨᱟᱝ ᱜᱮᱭᱟᱭ᱾ ᱩᱱᱠᱩ ᱫᱚ ᱯᱟᱲᱦᱟᱣ ᱥᱟᱱᱟ ᱠᱮᱫ ᱠᱚᱣᱟ ᱠᱚ, ᱯᱟᱲᱦᱟᱣᱮᱱᱟ᱾ ᱥᱠᱩᱞ ᱠᱚᱫᱚ ᱛᱟᱦᱮᱸ ᱠᱟᱱᱟ, ᱟᱫᱚ ᱢᱚᱱᱮ ᱜᱮ ᱵᱟᱭ ᱫᱟᱹᱲ ᱞᱮᱜᱼᱟ, ᱚᱱᱟ ᱠᱷᱟᱹᱛᱤᱨ ᱵᱟᱹᱧ ᱯᱟᱲᱦᱟᱣ ᱞᱮᱱᱟ᱾ ᱚᱱᱮ ᱛᱚ, ᱟᱢᱟᱜ ᱢᱚᱱᱮ ᱵᱟᱭ ᱫᱟᱹᱲ ᱞᱮᱜᱼᱟ, ᱜᱤᱫᱽᱨᱟᱹ ᱫᱚ ᱪᱮᱫ ᱮᱢ ᱫᱟᱞ ᱛᱚᱞᱮᱫ ᱠᱤᱱᱟ, ᱦᱮᱸ? ᱟᱫᱚ ᱱᱩᱠᱤᱱ ᱫᱚᱧ ᱢᱮᱛᱟ ᱠᱤᱱ ᱠᱟᱱ ᱫᱚ, ᱚᱱᱟ ᱠᱷᱟᱹᱛᱤᱨ᱾ ᱚᱱᱟ ᱠᱷᱟᱹᱛᱤᱨ᱾ ᱟᱨ ᱵᱟᱠᱷᱟᱡ ᱧᱮᱞ ᱵᱤᱱ, ᱧᱮᱞ ᱵᱤᱱ ᱵᱟᱹᱵᱩ, ᱵᱟᱹᱵᱤᱱ ᱯᱟᱲᱦᱟᱜ ᱠᱷᱟᱱ ᱱᱚᱜᱼᱚ ᱱᱚᱝᱠᱟ, ᱢᱟᱱᱮ ᱤᱧ ᱞᱮᱠᱟ ᱡᱩᱫᱤ ᱵᱤᱱ ᱛᱟᱦᱮᱱᱟ, ᱟᱹᱵᱤᱱ ᱦᱚᱸ ᱠᱷᱟᱹᱛᱤᱨ ᱵᱟᱹᱵᱤᱱ ᱧᱟᱢᱟ᱾ ᱤᱧ ᱡᱟᱦᱟᱸ ᱞᱮᱠᱟ ᱠᱷᱟᱹᱛᱤᱨ ᱵᱟᱹᱧ ᱧᱟᱢᱮᱜᱼᱟ, ᱵᱩᱡᱷᱟᱹᱣ ᱠᱮᱜᱼᱟ? ᱚᱱᱟ ᱠᱷᱟᱹᱛᱤᱨ ᱤᱧ ᱢᱮᱛᱟᱵᱤᱱ ᱠᱟᱱᱟ, ᱯᱟᱲᱦᱟᱜ ᱵᱤᱱ᱾ ᱠᱷᱟᱹᱛᱤᱨ ᱫᱚ ᱱᱚᱜᱼᱚᱭ ᱚᱝᱜᱚᱱᱵᱟᱲᱤᱧ ᱯᱷᱮᱞ ᱟᱠᱟᱱ ᱛᱮ ᱫᱤᱱ ᱦᱤᱞᱳᱜ ᱮᱢ ᱢᱮᱛᱟᱹᱧ ᱠᱟᱱᱟ, ᱚᱝᱜᱚᱱᱵᱟᱲᱤᱧ ᱯᱷᱮᱞ ᱟᱠᱟᱱᱟ᱾ ᱟᱨᱮ, ᱯᱟᱲᱦᱟᱣ ᱫᱚ ᱯᱟᱲᱦᱟᱣ ᱠᱤᱱᱟ᱾ ᱦᱮᱸ᱾ ᱠᱟᱹᱡ ᱵᱩᱡᱷᱟᱹᱣ ᱧᱚᱜ ᱠᱟᱛᱮᱢ ᱯᱟᱲᱦᱟᱣ ᱠᱤᱱᱟ ᱥᱮ, ᱫᱩᱞᱟᱹᱲ ᱫᱩᱞᱟᱹᱲᱮᱢ ᱨᱚᱲ ᱟᱠᱤᱱᱟ ᱥᱮ᱾ ᱵᱮᱥ ᱵᱮᱥ ᱛᱮ ᱵᱟᱝ? ᱦᱳᱭ᱾ ᱫᱟᱞ ᱛᱚᱞ ᱫᱚ ᱵᱟᱝ? ᱵᱟᱝ᱾ ᱞᱟᱹᱰᱩ ᱠᱚ ᱮᱢᱟ ᱠᱤᱱ ᱛᱮ, ᱞᱟᱹᱰᱩ ᱮᱢ ᱦᱩᱭᱩᱜᱼᱟ? ᱦᱮᱸ, ᱠᱤᱨᱤᱧ ᱟᱹᱜᱩ ᱟᱹᱠᱤᱱ ᱛᱮ᱾ ᱟᱨ ᱯᱩᱭᱥᱟᱹ ᱚᱠᱟᱨᱮ ᱧᱟᱢ? ᱯᱩᱭᱥᱟᱹ ᱠᱚᱢᱟᱲᱤ ᱮᱢ ᱠᱷᱩᱫ ᱠᱟ ᱠᱚᱢᱟᱲᱤ ᱢᱮᱱᱟᱜ ᱛᱟᱢᱟ᱾ ᱠᱚᱢᱟᱲᱤ, ᱚᱱᱟ ᱜᱮ ᱞᱟᱹᱰᱩ ᱠᱚᱧ ᱠᱤᱨᱤᱧ ᱟᱹᱠᱤᱱᱟ᱾ ᱦᱳᱭ᱾ ᱛᱟᱯᱚᱨᱮ ᱚᱞᱚᱜ ᱤᱧ ᱢᱮᱛᱟ ᱠᱤᱱᱟ᱾ ᱜᱤᱫᱽᱨᱟᱹ ᱵᱩᱡᱷᱟᱹᱣ ᱟᱹᱠᱤᱱ ᱨᱮ ᱥᱮ ᱩᱱᱠᱤᱱ ᱵᱮᱥ ᱛᱮᱠᱤᱱ ᱚᱞᱚᱜᱼᱟ᱾ ᱵᱟ, ᱞᱟᱹᱰᱩᱧ ᱟᱹᱜᱩᱭ ᱠᱷᱟᱱ ᱵᱤᱱ ᱚᱞᱚᱜᱼᱟ? ᱦᱮᱸ? ᱞᱟᱹᱰᱩ ᱠᱷᱟᱱ ᱫᱚᱵᱤᱱ ᱚᱞᱚᱜᱼᱟ? ᱟᱨ ᱵᱟᱠᱷᱟᱡ ᱵᱟᱹᱵᱤᱱ ᱚᱞᱚᱜᱼᱟ? ᱮ ᱵᱟᱯ, ᱱᱮᱛᱟᱨ ᱡᱩᱜᱽ ᱜᱤᱫᱽᱨᱟᱹ ᱢᱟ ᱚᱠᱟ ᱞᱮᱠᱟᱱ ᱜᱤᱫᱽᱨᱟᱹ ᱡᱮᱢ ᱡᱟᱱᱟᱢ ᱠᱮᱫ ᱠᱤᱱᱟ᱾ ᱟᱢ ᱞᱟᱹᱰᱩᱢ ᱟᱹᱜᱩᱭᱟ, ᱛᱟᱯᱚᱨᱮ ᱱᱟ ᱡᱮᱛᱮ ᱞᱤᱧ ᱯᱟᱲᱦᱟᱜᱼᱟ᱾ ᱞᱟᱹᱰᱩᱧ ᱟᱹᱜᱩᱭᱟ, ᱤᱱᱟᱹ ᱯᱚᱨᱮ ᱵᱤᱱ ᱯᱟᱲᱦᱟᱜᱼᱟ᱾ ᱦᱚᱸ᱾ ᱟᱹᱵᱤᱱ ᱯᱟᱲᱦᱟᱣ ᱦᱟᱛᱟᱲᱚᱜ ᱵᱤᱱ, ᱤᱧ ᱞᱟᱹᱰᱩᱧ ᱟᱹᱜᱩᱭᱟ᱾ ᱵᱟᱝᱟ, ᱟᱢ ᱟᱹᱜᱩᱭ ᱞᱮᱢ, ᱛᱟᱯᱚᱨᱮ ᱡᱚᱢ ᱠᱟᱛᱮ ᱞᱤᱧ ᱯᱟᱲᱦᱟᱜᱼᱟ᱾ ᱚ, ᱡᱚᱢ ᱦᱩᱭ ᱠᱟᱛᱮ? ᱦᱮᱸ᱾ ᱞᱟᱹᱰᱩ ᱡᱚᱢ ᱦᱩᱭ ᱠᱟᱛᱮ ᱵᱤᱱ ᱯᱟᱲᱦᱟᱜᱼᱟ? ᱟᱸᱡᱚᱢ ᱠᱮᱜᱼᱟᱢ ᱛᱚ? ᱪᱟᱞᱟᱜ ᱢᱮ ᱫᱩ, ᱟᱹᱜᱩ ᱟᱹᱠᱤᱱ ᱢᱮ᱾ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱟᱨ ᱵᱟᱹᱠᱤᱱ ᱯᱟᱲᱦᱟᱜ ᱠᱷᱟᱱ ᱫᱚ ᱤᱧ ᱫᱩᱧ ᱫᱟᱞ ᱠᱤᱱ ᱜᱮᱭᱟ᱾ ᱫᱟᱞ ᱠᱤᱱᱟᱢ? ᱪᱮᱫ ᱞᱮᱠᱟᱢ ᱯᱟᱲᱦᱟᱣᱮᱫ ᱠᱤᱱᱟ ᱢᱟᱲᱟᱝ ᱤᱧ ᱟᱸᱡᱚᱢ ᱞᱮᱜᱮ᱾ ᱚᱠᱚᱭ? ᱱᱩᱠᱤᱱ᱾ ᱤᱧᱤᱧ ᱢᱮᱛᱟᱜ ᱠᱤᱱᱟ, ᱤᱝᱞᱤᱥ ᱛᱮᱠᱤᱱ ᱞᱟᱹᱭ ᱠᱮᱜᱼᱟ, ᱤᱧᱤᱧ ᱢᱮᱛᱟᱜ ᱠᱤᱱᱟ, ABCD, ᱟᱵᱚ ᱚᱲᱟᱜ ᱨᱮ ᱢᱮᱨᱚᱢ ᱵᱷᱤᱰᱤ᱾ ᱢᱮᱨᱚᱢ ᱵᱷᱤᱰᱤ ᱫᱚ ᱟᱵᱚ ᱚᱲᱟᱜ ᱨᱮᱫᱚ ᱵᱟᱹᱱᱩᱜ ᱠᱚᱣᱟ, ᱢᱮᱨᱚᱢ ᱮᱠᱞᱟ ᱢᱮᱱᱟᱜ ᱠᱚᱣᱟ, ᱵᱷᱤᱰᱤ ᱫᱚ ᱵᱟᱹᱱᱩᱜ ᱠᱚᱣᱟ᱾ ᱟᱢ ᱦᱚᱸ ᱤᱱᱟᱹ ᱠᱟᱛᱷᱟ ᱜᱮᱢ ᱞᱟᱹᱭ ᱠᱮᱜᱼᱟ, ᱵᱤᱴᱤ ᱦᱚᱸ ᱚᱱᱟ ᱠᱟᱛᱷᱟ ᱜᱮ ᱞᱟᱹᱭᱮᱫ ᱛᱟᱦᱮᱸᱜᱼᱟ᱾ ᱵᱟᱰᱟᱭ ᱜᱤᱭᱟᱹᱧ ᱵᱷᱤᱰᱤ ᱫᱚ ᱵᱟᱹᱱᱩᱜ ᱠᱚᱣᱟ, ᱟᱫᱚ ᱚᱞ ᱨᱮ ᱦᱮᱱᱟᱜ ᱫᱚ ABCD, ᱟᱵᱚ ᱚᱲᱟᱜ ᱨᱮ ᱢᱮᱨᱚᱢ ᱵᱷᱤᱰᱤ᱾ ᱚᱱᱟ ᱢᱮᱨᱚᱢ ᱵᱷᱤᱰᱤ ᱫᱚ ᱵᱟᱹᱱᱩᱜᱼᱟ, EFG ᱢᱮᱱᱟᱜᱼᱟ᱾ ᱚ, ᱦᱟᱱᱛᱮ ᱫᱚ ᱮᱴᱟᱜ ᱜᱮᱭᱟ᱾ ᱦᱳᱭ᱾ ᱯᱟᱲᱦᱟᱣ ᱠᱟᱛᱮ ᱟᱫᱚ, ᱪᱮᱫ ᱦᱚᱸ ᱟᱫᱚᱧ ᱟᱸᱡᱚᱢ ᱵᱟᱲᱟ ᱠᱟᱜ ᱠᱚᱣᱟ ᱥᱮ ᱠᱚ ᱞᱟᱹᱭ ᱵᱟᱲᱟᱭᱟ ᱡᱚᱠᱷᱚᱱ ᱢᱮᱨᱚᱢ ᱵᱷᱤᱰᱤ, ᱟᱫᱚ ᱤᱧᱤᱧ ᱞᱟᱹᱭᱟ ᱯᱟᱞᱮ ᱚᱱᱟ ᱦᱚᱸ ᱚᱞ ᱨᱮᱜᱮ ᱦᱮᱱᱟᱜᱼᱟ᱾ ᱚᱱᱟ ᱫᱚ ᱛᱚᱵᱮ ᱚᱞ ᱨᱮ ᱵᱟᱹᱱᱩᱜᱼᱟ? ᱵᱟᱹᱱᱩᱜᱼᱟ᱾ ᱚ ᱦᱚᱸ, ᱚᱱᱟ ᱦᱟᱱᱛᱮ ᱫᱚ ᱮᱴᱟᱜ ᱜᱮᱭᱟ ᱵᱟᱝ? ᱩᱱᱠᱩ ᱦᱟᱲᱟᱢ ᱦᱚᱲ ᱠᱚᱠᱚ ᱯᱟᱲᱦᱟᱣ ᱵᱟᱲᱟ ᱠᱚᱣᱟ ᱩᱱᱠᱩ᱾ ᱪᱮᱫ ᱮᱢ ᱞᱟᱹᱭ ᱠᱮᱜᱼᱟ? ᱪᱮᱫ ᱤᱧ ᱡᱤ, ᱤᱡ ᱥᱮ ᱪᱮᱫ ᱤᱧ ᱡᱤ ᱮᱢ ᱞᱟᱹᱭ ᱠᱮᱜᱼᱟ? ᱦᱮ ᱵᱷᱚᱜᱚᱵᱟᱱ, ᱱᱩᱭ ᱫᱚ ᱟᱢ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱪᱟᱞᱟᱜ ᱢᱮ, ᱞᱟᱹᱰᱩ ᱟᱹᱜᱩ ᱡᱤ ᱥᱮ ᱪᱮᱫ ᱮᱢ ᱞᱟᱹᱭ ᱠᱮᱜᱼᱟ? ABCD ᱯᱚᱨᱮ ᱤᱡ ᱡᱤ ᱥᱮ ᱪᱮᱫ? ᱤᱡ ᱡᱤ? ᱦᱳᱭ᱾ ᱤᱡ ᱡᱤ ᱫᱚ ᱵᱟᱝᱟ᱾ ᱟᱫᱚ? EFG᱾ ᱚ, EFG᱾ ᱦᱳᱭ᱾ ᱟᱢ ᱫᱚ ᱚᱱᱟ ᱠᱚᱦᱚᱸ ᱵᱟᱢ ᱴᱷᱤᱠᱟᱹᱭᱟ᱾ ᱚ, ᱪᱟᱞᱟᱜ ᱢᱮ ᱞᱚᱜᱚᱱ, ᱤᱧ ᱫᱚ ᱤᱡ ᱡᱤ ᱞᱮᱠᱟᱧ ᱵᱩᱡᱷᱟᱹᱣᱮᱫᱼᱟ᱾ ᱤᱡ ᱡᱤ᱾ ᱵᱟᱹᱧ ᱯᱟᱲᱦᱟᱣ ᱟᱠᱟᱱᱟ, ᱪᱤᱠᱟᱹᱧ ᱴᱷᱤᱠᱟᱹᱭᱟ? ᱟᱫᱚ? ᱟᱪᱪᱷᱟ, ᱴᱷᱤᱠ ᱜᱮᱭᱟ, ᱞᱟᱹᱰᱩᱧ ᱟᱹᱜᱩᱭᱟ, ᱯᱟᱲᱦᱟᱣ ᱵᱤᱱ ᱦᱟᱸᱜ, ᱦᱮᱸ? ᱦᱳᱭ᱾ ᱞᱟᱹᱰᱩ ᱡᱚᱢ ᱠᱟᱛᱮ ᱯᱟᱲᱦᱟᱣ ᱵᱤᱱ᱾ ᱤᱧ ᱟᱹᱜᱩ ᱟᱹᱠᱤᱱ ᱠᱟᱹᱱᱟᱹᱧ ᱦᱟᱸᱜ᱾ ᱪᱟᱞᱟᱜ ᱢᱮ᱾ ᱮ ᱵᱟ, ᱞᱚᱜᱚᱱ ᱟᱹᱜᱩᱭ ᱢᱮᱥᱮ ᱞᱟᱹᱰᱩ᱾ ᱤᱧ ᱪᱟᱞᱟᱜ ᱠᱟᱱᱟ, ᱦᱟᱯᱮ ᱟᱞᱚᱢ ᱚᱱᱠᱟᱜᱼᱟ᱾ ᱯᱩᱭᱥᱟᱹ ᱫᱚ ᱪᱮᱫ ᱡᱚᱣᱟ ᱠᱟᱹᱱᱟᱹᱧ, ᱱᱚᱰᱮᱧ ᱜᱚᱨ ᱫᱟ᱾ ᱟᱨ ᱵᱟᱢ ᱮᱢᱟ ᱟᱠᱟᱫᱼᱟ? ᱮᱢᱟ ᱠᱟᱜ ᱟᱹᱧ ᱡᱮ ᱚᱱᱟ ᱱᱤᱛᱤᱧ ᱠᱷᱚᱨᱪᱚᱭ ᱠᱟᱱᱟ, ᱟᱨ ᱜᱟᱯᱟ ᱚᱱᱟᱛᱮ ᱟᱹᱞᱩᱧ ᱟᱹᱜᱩᱭᱟᱹᱧ ᱵᱷᱟᱹᱵᱤᱭᱮᱫ ᱛᱟᱦᱮᱸᱜᱼᱟ᱾ ᱪᱟᱞᱟᱜ ᱢᱮ ᱞᱚᱜᱚᱱ, ᱟᱢ ᱜᱤᱫᱽᱨᱟᱹ ᱢᱟᱲᱟᱝ ᱞᱟᱹᱰᱩ ᱫᱮᱠᱷᱟᱣ ᱟᱹᱠᱤᱱ ᱢᱮ, ᱛᱟᱨᱯᱚᱨᱮ ᱠᱤᱱ ᱚᱞᱚᱜᱼᱟ᱾ ᱞᱟᱹᱰᱩ ᱟᱹᱜᱩ ᱦᱩᱭᱩᱜ ᱜᱮᱭᱟ᱾ ᱦᱳᱭ᱾ ᱪᱟᱞᱟᱜ ᱢᱮ ᱞᱚᱜᱚᱱ᱾ ᱦᱳᱭ, ᱪᱟᱞᱟᱜ ᱠᱟᱱᱟ᱾ ᱜᱟᱯᱟ ᱟᱹᱜᱩ ᱞᱮᱠᱷᱟᱱ ᱵᱟᱝ ᱜᱟᱱᱚᱜ? ᱜᱟᱯᱟ ᱫᱚ ᱵᱟᱝᱟ, ᱱᱩᱠᱤᱱ ᱛᱮᱦᱮᱧ ᱮᱢ ᱚᱞ ᱦᱚᱪᱚ ᱠᱤᱱᱟ ᱛᱚ? ᱦᱳᱭ, ᱛᱮᱦᱮᱧ᱾ ᱛᱚᱵᱮ ᱛᱮᱦᱮᱧ ᱜᱮ ᱪᱟᱞᱟᱜ ᱢᱮ ᱫᱩ᱾ ᱞᱚᱜᱚᱱ ᱞᱚᱜᱚᱱ ᱛᱟᱲᱟᱢ ᱢᱮ᱾ ᱪᱮᱫ ᱠᱚᱠᱞᱚ ᱞᱮᱠᱟᱢ ᱫᱚ ᱪᱟᱞᱟᱜ, ᱪᱟᱞᱟᱜ ᱠᱟᱱᱟ᱾ ᱪᱟᱞᱟᱜ ᱢᱮ᱾ ᱤᱧ ᱫᱚ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱤᱧ ᱫᱚ ᱱᱚᱣᱟ ᱫᱩᱠ ᱫᱚ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱛᱤᱱᱟᱹᱜ ᱤᱧ ᱫᱩᱞᱟᱹᱲ ᱞᱮᱫᱮᱭᱟ, ᱩᱱᱟᱹᱜ ᱤᱧ ᱫᱩᱞᱟᱹᱲ ᱠᱮᱫᱮᱭᱟ ᱯᱷᱟᱹᱜᱩᱱᱤ, ᱢᱮᱱᱠᱷᱟᱱ ᱤᱧ ᱵᱟᱹᱜᱤ ᱦᱚᱴᱚ ᱠᱟᱛᱮ ᱱᱤᱛᱚᱜ ᱫᱚ ᱥᱟᱦᱟ ᱥᱟᱺᱜᱤᱧ ᱮᱱᱟ᱾ ᱪᱮᱫ ᱤᱧ ᱞᱟᱹᱭᱟ? ᱪᱮᱫ ᱵᱷᱚᱨᱥᱟ ᱛᱮᱢ ᱫᱩᱞᱟᱹᱲᱟ ᱢᱟᱥᱮ? ᱚᱱᱟ ᱠᱟᱛᱷᱟ ᱠᱚᱧ ᱩᱭᱦᱟᱹᱨᱮᱫ ᱠᱷᱟᱱ ᱢᱮᱫ ᱠᱷᱚᱡ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ ᱠᱚᱲᱟᱢ ᱪᱮᱛᱟᱱ ᱛᱮ, ᱠᱚᱲᱟᱢ ᱥᱮᱱ ᱛᱮ ᱟᱨᱦᱚᱸ ᱚᱛ ᱨᱮ ᱡᱚᱨᱚᱜ ᱠᱟᱱᱟ ᱴᱚᱜ ᱴᱚᱜ᱾ ᱦᱟᱭ ᱨᱮ ᱪᱚᱴ ᱪᱟᱸᱫᱚ, ᱱᱚᱣᱟ ᱫᱚ ᱪᱮᱫ ᱮᱢ ᱪᱤᱠᱟᱹ ᱠᱮᱜᱼᱟ ᱪᱚᱴ ᱪᱟᱸᱫᱚ? ᱤᱧ ᱫᱚ ᱪᱮᱫᱟᱜ ᱚᱱᱠᱟᱱ ᱠᱩᱲᱤ ᱥᱟᱞᱟᱜ ᱫᱚᱢ ᱫᱩᱞᱟᱹᱲ ᱦᱚᱪᱚ ᱠᱤᱫᱤᱧᱟ ᱢᱟᱥᱮ? ᱦᱟᱭ ᱨᱮ ᱪᱚᱴ ᱪᱟᱸᱫᱚ, ᱤᱧ ᱫᱚ ᱪᱮᱫᱟᱜ ᱮᱢ ᱫᱩᱞᱟᱹᱲ ᱦᱚᱪᱚ ᱠᱤᱫᱤᱧᱟ? ᱟᱛᱨᱟ ᱫᱤᱱ ᱨᱮ ᱵᱟᱹᱜᱤ ᱦᱚᱴᱚ ᱟᱹᱫᱤᱧᱟ᱾ ᱤᱧ ᱫᱚ ᱚᱠᱚᱭᱟᱜ ᱢᱮᱫ ᱱᱟᱣᱟ ᱠᱚᱭᱚᱜ ᱠᱟᱛᱮ ᱤᱧ ᱵᱟᱧᱪᱟᱜᱼᱟ ᱢᱟᱥᱮ? ᱚᱠᱚᱭ ᱠᱩᱲᱤ ᱱᱤᱛᱚᱜ ᱤᱧ ᱵᱟᱯᱞᱟᱜᱼᱟ? ᱤᱧ ᱫᱚ ᱪᱮᱫ ᱰᱟᱺᱜᱩᱣᱟᱹ ᱛᱮᱜᱤᱧ ᱛᱟᱦᱮᱱᱟ? ᱯᱷᱟᱹᱜᱩᱱᱤ, ᱟᱢ ᱫᱚ ᱛᱤᱱᱨᱮ ᱱᱚᱰᱮ ᱫᱚᱢ ᱦᱮᱡ ᱟᱠᱟᱱ ᱛᱮᱢ ᱫᱩᱲᱩᱵ ᱟᱠᱟᱱᱟ? ᱯᱷᱟᱹᱜᱩᱱᱤ, ᱪᱮᱫᱟᱜ ᱮᱢ ᱨᱟᱜᱮᱜᱼᱟ? ᱪᱮᱫᱟᱜ ᱤᱧ ᱨᱟᱜᱮᱜᱼᱟ? ᱟᱢ ᱢᱟᱲᱟᱝ ᱞᱟᱹᱭ ᱢᱮ, ᱛᱤᱱᱨᱮ ᱦᱮᱡ ᱠᱟᱛᱮ ᱮᱢ ᱫᱩᱲᱩᱵ ᱟᱠᱟᱱᱟ ᱱᱚᱰᱮ? ᱮᱱᱟᱝ ᱨᱮ᱾ ᱮᱱᱟᱝ ᱨᱮ? ᱦᱳᱭ᱾ ᱡᱮ ᱡᱟᱦᱟᱸ ᱛᱤᱱᱟᱹᱜ ᱤᱧ ᱨᱟᱜ ᱠᱮᱜᱼᱟᱹᱧ, ᱡᱟᱦᱟᱸ ᱠᱚᱧ ᱨᱚᱲ ᱠᱮᱜᱼᱟ, ᱡᱚᱛᱚᱢ ᱟᱸᱡᱚᱢ ᱠᱟᱜᱼᱟ? ᱦᱚᱸ᱾ ᱵᱮᱥ ᱮᱱᱟ, ᱢᱤᱫ ᱥᱮᱱ ᱛᱮ ᱟᱸᱡᱚᱢ ᱠᱮᱜᱼᱟᱢ᱾ ᱤᱧ ᱫᱩᱧ ᱵᱷᱟᱹᱵᱤᱭᱮᱜᱼᱟ ᱮᱠᱞᱟ ᱨᱤᱧ ᱨᱟᱜ ᱡᱚᱝᱟᱜ ᱠᱟᱱᱟ᱾ ᱤᱧᱟᱹᱜ ᱫᱩᱠ ᱢᱟᱱᱮ ᱱᱚᱰᱮ ᱯᱷᱟᱸᱠᱟ ᱨᱮ ᱵᱩᱡᱷᱟᱹᱣ ᱞᱟᱹᱭ ᱥᱟᱱᱟᱧ ᱠᱟᱱᱟ, ᱦᱟᱹᱱᱤ ᱱᱟᱹᱭᱤᱧ ᱟᱸᱡᱚᱢ ᱟᱠᱚ ᱠᱟᱱᱟ᱾ ᱱᱚᱣᱟ ᱫᱟᱨᱮ, ᱱᱟᱹᱲᱤ, ᱫᱷᱤᱨᱤ, ᱥᱮᱨᱢᱟ, ᱚᱛ, ᱵᱟᱹᱫᱽ, ᱵᱟᱹᱭᱦᱟᱹᱲ᱾ ᱟᱢᱟᱜ ᱠᱟᱛᱷᱟ ᱟᱸᱡᱚᱢ ᱠᱷᱟᱹᱛᱤᱨ ᱜᱮᱛᱚᱧ ᱦᱮᱡ ᱮᱱᱟ᱾ ᱦᱮᱡ ᱮᱱᱟᱢ ᱵᱟ, ᱪᱮᱫ ᱛᱤᱱᱟᱹᱜ ᱫᱩᱠ ᱨᱮ ᱢᱮᱱᱟᱭᱟ ᱵᱟ? ᱦᱳᱭ᱾ ᱟᱫᱚᱢ ᱦᱮᱡ ᱟᱠᱟᱱ ᱛᱮᱢ ᱫᱩᱲᱩᱵ ᱟᱠᱟᱱᱟ᱾ ᱩᱠᱩ ᱩᱠᱩ ᱛᱤᱧ ᱦᱮᱡ ᱮᱱᱟ᱾ ᱪᱩᱲᱤᱱ ᱞᱮᱠᱟᱧ ᱧᱮᱞ ᱠᱮᱫ ᱢᱮᱭᱟ, ᱤᱧ ᱠᱚᱲᱟᱢ ᱛᱷᱟᱨ ᱛᱷᱟᱨᱟᱣ ᱜᱚᱫ ᱮᱱ ᱛᱤᱧᱟ, ᱦᱟᱨᱴ ᱟᱴᱟᱠ ᱛᱤᱧ ᱜᱚᱡ ᱠᱚᱜᱼᱟ ᱦᱩᱱᱟᱹᱝ᱾ ᱞᱟᱹᱭ ᱫᱚ ᱵᱟᱢ ᱞᱟᱹᱭᱟ ᱥᱮᱢ ᱫᱩᱲᱩᱵ ᱟᱠᱟᱱᱟ ᱢᱮᱱᱛᱮ᱾ ᱟᱢ ᱢᱟᱢ ᱨᱟᱜᱮᱜᱼᱟ, ᱛᱤᱨᱤᱧ ᱞᱟᱹᱭᱟ? ᱴᱷᱤᱠ ᱜᱮᱭᱟ, ᱨᱟᱜ ᱤᱧ ᱵᱚᱱᱫ ᱮᱱᱟ᱾ ᱱᱚᱣᱟ ᱤᱭᱟᱹ ᱠᱚ ᱵᱟᱹᱭᱥᱟᱹᱣ ᱪᱟᱵᱟᱭᱮᱱ ᱛᱤᱧᱟ, ᱱᱟᱹᱲᱤ ᱠᱚ᱾ ᱪᱮᱫᱟᱜ ᱮᱢ ᱨᱟᱜᱮᱜᱼᱟ? ᱪᱮᱫᱟᱜ ᱤᱧ ᱨᱟᱜᱮᱜᱼᱟ ᱯᱷᱟᱹᱜᱩᱱ? ᱪᱮᱫᱟᱜ ᱤᱧ ᱨᱟᱜᱮᱜᱼᱟ ᱯᱷᱟᱹᱜᱩᱱᱤ, ᱵᱟᱢ ᱵᱩᱡᱷᱟᱹᱣ ᱫᱟᱲᱮᱭᱟᱜ ᱠᱟᱱᱟ? ᱯᱩᱨᱟᱹ ᱤᱧᱟᱹᱜ ᱡᱤᱵᱚᱱ ᱫᱚ ᱯᱩᱨᱟᱹ ᱠᱷᱚᱛᱚᱢ ᱩᱛᱟᱹᱨ ᱮᱱᱟ᱾ ᱠᱷᱚᱛ? ᱠᱷᱚᱛ ᱫᱚ ᱵᱟᱝᱟ, ᱠᱷᱚᱛᱚᱢ ᱩᱛᱟᱹᱨ ᱮᱱᱟ᱾ ᱢᱮᱱᱫᱚ ᱤᱧ ᱫᱚ ᱟᱫᱚ ᱯᱩᱨᱟᱹᱧ ᱵᱚᱨᱵᱟᱫ ᱩᱛᱟᱹᱨ ᱮᱱᱟ᱾ ᱪᱮᱫ ᱠᱷᱟᱹᱛᱤᱨ? ᱛᱷᱟᱯᱟ ᱢᱤᱭᱟᱹᱧ ᱱᱚᱰᱮ, ᱠᱷᱚᱲ ᱵᱟᱹᱡᱤ ᱛᱮᱢ ᱧᱩᱨᱩᱜᱼᱟ᱾ ᱪᱮᱫ ᱠᱷᱟᱹᱛᱤᱨ? ᱟᱢᱟᱜ ᱯᱟᱨᱟ ᱪᱟᱣᱞᱮ ᱠᱚ ᱠᱚᱥᱚᱝ ᱦᱩᱭ ᱠᱮᱜᱼᱟ᱾ ᱪᱟᱣᱞᱮ ᱨᱮ? ᱪᱟᱣᱞᱮ ᱵᱟᱝᱟ, ᱪᱟᱣᱞᱮ ᱫᱚ ᱵᱟᱝᱟ᱾ ᱦᱩᱲᱩ? ᱦᱳᱭ, ᱦᱩᱲᱩ ᱠᱚ ᱥᱚᱝ ᱠᱮᱜᱼᱟ ᱯᱟᱨᱟ ᱢᱟᱦᱟᱛᱮᱨ ᱦᱤᱞᱳᱜ᱾ ᱤᱧ ᱦᱚᱸᱛᱚᱧ ᱪᱟᱞᱟᱣᱟ᱾ ᱟᱢ ᱦᱚᱸᱢ ᱪᱟᱞᱟᱣᱟ? ᱛᱚᱵᱮ ᱦᱟᱺᱰᱤᱧ ᱧᱩ ᱠᱟᱜᱼᱟ᱾ ᱟᱢ ᱯᱟᱨᱟ ᱢᱩᱨᱩᱫ ᱰᱤᱦᱤ ᱨᱮᱠᱚ ᱡᱟᱶᱟᱭ ᱢᱮᱭᱟ᱾ ᱦᱳᱭ᱾ ᱡᱚᱛᱚᱱᱟᱜ ᱴᱷᱤᱠ ᱟᱠᱟᱱᱟ᱾ ᱟᱨ ᱤᱧ ᱥᱟᱞᱟᱜ ᱡᱮᱢ ᱫᱩᱞᱟᱹᱲ ᱠᱟᱜᱼᱟ, ᱱᱩᱭ ᱯᱷᱟᱹᱜᱩᱱ ᱥᱟᱞᱟᱜ ᱡᱮᱢ ᱫᱩᱞᱟᱹᱲ ᱠᱟᱜᱼᱟ, ᱚᱱᱟ ᱫᱚ ᱪᱮᱫ? ᱚᱱᱟ ᱫᱚ ᱠᱷᱟᱹᱞᱤ ᱜᱮ? ᱥᱟᱹᱨᱤ ᱜᱮᱭᱟ᱾ ᱥᱟᱹᱨᱤ ᱜᱮᱭᱟ᱾ ᱠᱤᱱᱛᱩ ᱚᱲᱟᱜ ᱦᱚᱲ ᱠᱚ ᱡᱟᱶᱟᱭᱤᱧ ᱠᱟᱱᱟ, ᱤᱧ ᱫᱚ ᱪᱮᱫ ᱤᱧ ᱪᱤᱠᱟᱹ ᱫᱟᱲᱮᱭᱟᱜᱼᱟ, ᱞᱟᱹᱭ ᱢᱮᱥᱮ? ᱳᱦᱳ, ᱚᱱᱟ ᱦᱚᱸ ᱠᱟᱛᱷᱟ ᱜᱮ᱾ ᱚᱲᱟᱜ ᱦᱚᱲ ᱠᱚ ᱡᱟᱶᱟᱭᱮᱫ ᱢᱮᱭᱟ, ᱪᱮᱫ ᱮᱢ ᱪᱤᱠᱟᱹ ᱫᱟᱲᱮᱭᱟᱜᱼᱟ? ᱤᱧ ᱠᱩᱥᱤ ᱛᱮᱢᱟ ᱵᱟᱹᱧ ᱡᱟᱶᱟᱭᱚᱜ ᱠᱟᱱᱟ ᱥᱮ᱾ ᱦᱳᱭ, ᱦᱳᱭ, ᱚᱲᱟᱜ ᱦᱚᱲ ᱠᱚ ᱡᱟᱶᱟᱭᱮᱫ ᱢᱮᱭᱟ ᱥᱮ᱾ ᱦᱳᱭ᱾ ᱟᱢ ᱠᱩᱥᱤ ᱛᱮᱢ ᱡᱟᱶᱟᱭ ᱠᱚᱜ ᱠᱷᱟᱱ ᱟᱢᱟᱜ ᱵᱷᱩᱞ᱾ ᱟᱫᱚ? ᱚᱲᱟᱜ ᱦᱚᱲ ᱠᱚ ᱡᱟᱶᱟᱭᱮᱫ ᱢᱮᱭᱟ, ᱟᱢᱟᱜ ᱵᱷᱩᱞ ᱵᱟᱹᱱᱩᱜᱼᱟ, ᱟᱠᱚᱣᱟᱜ ᱵᱷᱩᱞ᱾ ᱤᱧ ᱱᱚᱰᱮᱧ ᱛᱟᱦᱮᱸ ᱠᱟᱱᱟ ᱢᱤᱫ ᱦᱚᱲ, ᱢᱟᱱᱮᱧ ᱫᱩᱞᱟᱹᱲ ᱠᱮᱫ ᱢᱮᱭᱟ, ᱤᱧ ᱱᱤᱛᱚᱜ ᱤᱧ ᱯᱚᱥᱛᱟᱜ ᱠᱟᱱᱟ᱾ ᱟᱫᱚ ᱪᱮᱫ? ᱪᱮᱫᱟᱜ ᱮᱢ ᱯᱚᱥᱛᱟᱜ ᱠᱟᱱ ᱛᱮ? ᱪᱮᱫᱟᱜ ᱤᱧ ᱯᱚᱥᱛᱟᱜ ᱠᱟᱱᱟ? ᱟᱢ ᱠᱚ ᱡᱟᱶᱟᱭ ᱢᱮᱭᱟ ᱤᱧᱟᱹᱜ ᱢᱮᱫ ᱢᱟᱲᱟᱝ ᱨᱮ, ᱛᱚ ᱤᱧ ᱫᱚ ᱵᱮᱥᱤᱧ ᱵᱩᱡᱷᱟᱹᱣᱟ? ᱤᱧ ᱦᱚᱸ ᱟᱹᱰᱤ ᱡᱳᱨᱤᱧ ᱫᱩᱞᱟᱹᱲᱮᱫ ᱢᱮᱭᱟ᱾ ᱠᱩᱥᱤᱭᱟᱹᱧ ᱠᱟᱱᱟ? ᱦᱳᱭ᱾ ᱛᱚᱵᱮ ᱫᱚ ᱪᱮᱫᱟᱜ ᱮᱢ ᱨᱮᱵᱮᱱ ᱱᱟ ᱤᱧ ᱦᱚᱧ ᱡᱟᱶᱟᱭᱚᱜᱼᱟ? ᱟᱫᱚ ᱚᱲᱟᱜ ᱦᱚᱲ ᱜᱮᱛᱚ ᱡᱚᱛᱚ ᱠᱚ ᱨᱚᱦᱮᱫ ᱠᱤᱫᱤᱧᱟ᱾ ᱚᱱᱟ ᱠᱷᱟᱹᱛᱤᱨ ᱮᱢ ᱨᱮᱵᱮᱱ ᱩᱛᱟᱹᱨ ᱱᱟ ᱵᱟ? ᱦᱳᱭ᱾ ᱚᱱᱟ ᱦᱩᱲᱩ ᱡᱚᱠᱷᱚᱱ ᱠᱚ ᱥᱚᱝ ᱠᱮᱜᱼᱟ, ᱩᱱ ᱡᱚᱠᱷᱚᱱ ᱟᱫᱷᱟ ᱦᱩᱲᱩ ᱵᱟᱢ ᱦᱮᱰᱮᱡ ᱪᱟᱵᱟ ᱞᱮᱜᱼᱟ? ᱦᱮᱰᱮᱡᱟᱹᱧ ᱢᱮᱱᱛᱮ ᱜᱮ ᱯᱟᱱᱛᱮ ᱵᱟᱲᱟᱭᱮᱫ ᱛᱟᱦᱮᱸᱧ, ᱰᱮᱠᱪᱤ ᱠᱚ ᱵᱟᱹᱧ ᱧᱟᱢ ᱞᱮᱜᱼᱟ᱾ ᱦᱩᱲᱩ ᱥᱚᱝ ᱡᱚᱠᱷᱟᱡ ᱦᱩᱲᱩ ᱵᱟᱠᱚ ᱧᱟᱢ ᱠᱮᱜᱼᱟ᱾ ᱟᱢ ᱢᱤᱫᱴᱟᱝ ᱤᱧᱟᱹᱜ ᱡᱤᱵᱚᱱ ᱜᱮᱢ ᱵᱚᱨᱵᱟᱫ ᱠᱮᱜᱼᱟ᱾ ᱟᱪᱪᱷᱟ᱾ ᱵᱚᱨᱵᱟᱫ? ᱟᱫᱚ? ᱠᱩᱲᱤ ᱠᱟᱱᱟ ᱟᱢ ᱫᱚ, ᱟᱢᱟᱜ ᱡᱤᱵᱚᱱ ᱵᱚᱨᱵᱟᱫ᱾ ᱡᱤᱵᱚᱱ ᱵᱚᱨᱵᱟᱫ ᱮᱱᱟ᱾ ᱱᱤᱛ ᱚᱠᱚᱭᱤᱧ ᱵᱟᱯᱞᱟᱜᱼᱟ ᱢᱟᱥᱮ? ᱚᱠᱚᱭᱮᱢ ᱵᱟᱯᱞᱟᱜᱼᱟ? ᱦᱳᱭ᱾ ᱤᱧ ᱤᱨᱤᱞᱤᱧ ᱠᱩᱲᱤ ᱢᱤᱫᱴᱤᱡ ᱢᱮᱱᱟᱭᱟ ᱦᱮᱞᱟ᱾ ᱢᱮᱱᱟᱭᱟ? ᱦᱳᱭ᱾ ᱟᱫᱚ? ᱩᱱᱤ ᱴᱷᱮᱱ ᱟᱢ ᱫᱚ ᱩᱱᱤ ᱟᱹᱜᱩᱭᱮᱢ, ᱵᱟᱯᱞᱟᱜ ᱢᱮ ᱩᱱᱤ᱾ ᱟᱢᱤᱡ ᱤᱨᱤᱞ ᱠᱩᱲᱤ, ᱤᱧ ᱫᱚ ᱪᱮᱫᱟᱜ ᱤᱧ ᱵᱟᱯᱞᱟᱜᱼᱟ? ᱫᱮᱱᱮ ᱥᱮ, ᱦᱮᱸ᱾ ᱚᱸᱰᱮ ᱡᱟᱶᱟᱭ ᱜᱚᱝᱠᱮ ᱠᱟᱛᱮ ᱟᱞᱮ ᱚᱲᱟᱜ ᱮᱢ ᱪᱟᱞᱟᱜᱼᱟ ᱡᱩᱫᱤ, ᱦᱮᱸ᱾ ᱤᱧ ᱥᱟᱞᱟᱜ ᱦᱚᱸ ᱫᱤᱱ ᱜᱮᱢ ᱧᱮᱯᱮᱞᱟ᱾ ᱚ, ᱢᱮᱫ ᱢᱮᱫ ᱧᱮᱯᱮᱞ ᱦᱩᱭᱩᱜᱼᱟ ᱵᱟ? ᱦᱳᱭ᱾ ᱡᱮ ᱡᱟᱶᱟᱭ ᱜᱚᱢᱠᱮ ᱠᱟᱛᱮᱧ ᱥᱮᱱᱚᱜᱼᱟ, ᱡᱮ ᱤᱧ ᱚᱸᱰᱮᱧ ᱩᱭᱦᱟᱹᱨᱟ ᱡᱮ ᱟᱢ ᱥᱟᱞᱟᱜ ᱢᱤᱫ ᱫᱤᱱ ᱦᱤᱞᱳᱜ ᱫᱩᱞᱟᱹᱲ ᱥᱟᱹᱜᱟᱹᱭ ᱛᱟᱦᱮᱸ ᱠᱟᱱ ᱛᱤᱧᱟᱹ᱾ ᱦᱳᱭ᱾ ᱟᱢᱤᱡ ᱤᱨᱤᱞ ᱠᱩᱲᱤ ᱟᱫᱚᱧ ᱵᱟᱯᱞᱟᱜᱼᱟ ᱵᱟ᱾ ᱦᱳᱭ᱾ ᱵᱮᱥ ᱠᱟᱛᱷᱟ ᱜᱮᱢ ᱞᱟᱹᱭᱮᱜᱼᱟ ᱚᱱᱟ ᱦᱚᱸ, ᱢᱮᱱᱠᱷᱟᱱ ᱚᱱᱟ ᱢᱟ ᱛᱟᱭᱚᱢ ᱠᱟᱛᱷᱟ, ᱵᱟᱯᱞᱟ ᱠᱟᱛᱷᱟ᱾ ᱱᱤᱛᱚᱜ ᱤᱧ ᱵᱟᱧᱪᱟᱜᱼᱟ ᱪᱤᱠᱟᱹ, ᱚᱱᱟᱧ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱩᱭᱦᱟᱹᱨ ᱢᱮᱥᱮ ᱯᱷᱟᱹᱜᱩᱱᱤ, ᱩᱭᱦᱟᱹᱨ ᱢᱮ, ᱦᱟᱱᱮ ᱩᱭᱦᱟᱹᱨ ᱢᱮ᱾ ᱡᱟᱞᱟ ᱠᱤᱫᱤᱧᱟᱢ ᱜᱟᱛᱮ ᱨᱮ, ᱢᱮᱫ ᱫᱟᱜ ᱟᱛᱮᱢ ᱱᱮᱰᱟ ᱦᱟᱹᱫᱤᱧ ᱥᱟᱺᱜᱤᱧ ᱯᱮᱲᱟ ᱨᱮ᱾ ᱡᱟᱹᱨᱤ ᱠᱤᱫᱤᱧᱟᱢ ᱡᱩᱨᱤ ᱨᱮ, ᱫᱩᱞᱟᱹᱲ ᱨᱮᱫᱚᱢ ᱠᱤᱨᱟᱹ ᱦᱟᱹᱫᱤᱧ ᱱᱚᱝᱠᱟᱱ ᱵᱮᱲᱟ ᱨᱮ᱾ ᱯᱷᱟᱹᱜᱩᱱ ᱫᱟ, ᱟᱞᱚᱢ ᱨᱟᱜᱟ, ᱯᱷᱟᱹᱜᱩᱱ ᱫᱟ, ᱟᱞᱚᱢ ᱨᱟᱜᱟ, ᱤᱧ ᱜᱮ ᱵᱟᱝᱟ, ᱟᱞᱚᱢ ᱜᱚᱦᱚᱲ ᱵᱟᱲᱟᱭᱤᱧᱟ᱾ Don't touch me. English ᱛᱤᱧ ᱞᱟᱹᱭ ᱠᱮᱜᱼᱟ᱾ ᱟᱢ ᱜᱚᱦᱚᱲ ᱵᱟᱲᱟᱭᱤᱧ ᱠᱟᱱᱟᱢ, ᱪᱮᱫ ᱠᱷᱟᱹᱛᱤᱨᱮᱢ ᱦᱮᱡ ᱟᱠᱟᱱᱟ ᱢᱟᱥᱮ? ᱟᱢᱟᱜ ᱫᱩᱠ ᱠᱟᱛᱷᱟ ᱟᱸᱡᱚᱢ ᱠᱷᱟᱹᱛᱤᱨ ᱤᱧ ᱦᱮᱡ ᱟᱠᱟᱱᱟ᱾ ᱠᱟᱛᱷᱟ ᱟᱸᱡᱚᱢ᱾ ᱚᱱᱮ ᱡᱮ ᱪᱮᱫ ᱠᱷᱟᱹᱛᱤᱨ ᱤᱧ ᱨᱟᱜ ᱠᱮᱜᱼᱟ ᱵᱟᱲᱟᱭ ᱠᱮᱜᱼᱟ? ᱚᱱᱮ ᱡᱮ ᱛᱤᱱᱟᱹᱜ ᱨᱳᱢᱟᱱᱴᱤᱠ ᱨᱳᱢᱟᱱᱴᱤᱠ ᱫᱚᱨᱭᱟ ᱠᱚᱨᱮ ᱞᱟᱝ ᱠᱩᱯᱫᱟᱹᱣ ᱵᱟᱲᱟᱜ ᱠᱟᱱᱟ, ᱟᱢ ᱢᱟᱲᱟᱝ ᱢᱟᱲᱟᱝ ᱛᱮ, ᱤᱧ ᱛᱟᱭᱚᱢ ᱛᱟᱭᱚᱢ ᱛᱮ ᱥᱞᱳ ᱢᱳᱥᱚᱱ ᱛᱮᱞᱟᱝ ᱫᱟᱹᱲ ᱠᱟᱜᱼᱟ, ᱟᱞᱵᱚᱢ ᱠᱚᱞᱟᱝ ᱥᱩᱴᱤᱝ ᱠᱮᱜᱼᱟ᱾ ᱪᱮᱫ ᱠᱷᱟᱹᱛᱤᱨᱮᱢ ᱥᱩᱴᱤᱝ ᱮᱫ ᱛᱟᱦᱮᱸᱜᱼᱟ ᱤᱧ ᱴᱷᱮᱡ ᱡᱩᱫᱤ ᱵᱟᱢ ᱡᱟᱶᱟᱭᱚᱜᱼᱟ? ᱤᱧ ᱫᱚ ᱢᱟᱲᱟᱝ ᱫᱚᱧ ᱵᱟᱲᱟᱭ ᱛᱟᱦᱮᱸ ᱫᱚ ᱟᱢ ᱴᱷᱮᱱ ᱜᱤᱧ ᱡᱟᱶᱟᱭᱚᱜᱼᱟ, ᱟᱫᱚ ᱪᱤᱠᱟᱹᱧ ᱵᱟᱲᱟᱭ ᱠᱮᱜᱼᱟ ᱤᱧ ᱫᱚ? ᱱᱤᱛᱚᱜ ᱡᱮ ᱚᱱᱟ ᱟᱞᱵᱚᱢ ᱤᱧ ᱧᱮᱞᱟ, ᱡᱚᱠᱷᱚᱱ ᱚᱱᱟ ᱠᱟᱛᱷᱟᱧ ᱩᱭᱦᱟᱹᱨᱟ, ᱜᱟᱛᱮ ᱠᱚᱲᱟ ᱪᱮᱫ ᱡᱚᱵᱟᱵ ᱤᱧ ᱮᱢᱟ ᱠᱚᱣᱟ, ᱭᱟ ᱟᱞᱵᱚᱢ ᱮᱢ ᱥᱩᱴᱤᱝ ᱠᱮᱜᱼᱟ, ᱩᱠᱩᱨ ᱵᱟᱢ ᱵᱟᱯᱞᱟ ᱞᱮᱱᱟ? ᱢᱟᱱᱮ ᱟᱞᱵᱚᱢ ᱮᱢ ᱥᱩᱴᱤᱝᱟ ᱡᱩᱫᱤ ᱵᱟᱯᱞᱟ ᱛᱮᱜᱮ ᱦᱩᱭᱩᱜᱼᱟ ᱛᱚ? ᱟᱞᱟᱝ ᱫᱚ ᱵᱟᱯᱞᱟ ᱠᱟᱛᱷᱟ ᱫᱚ ᱢᱟᱲᱟᱝ ᱨᱮᱞᱟᱝ ᱨᱚᱯᱚᱲ ᱟᱠᱟᱱᱟ, ᱤᱱᱟᱹ ᱛᱟᱭᱚᱢ ᱟᱞᱵᱚᱢ ᱞᱟᱝ ᱥᱩᱴᱤᱝ᱾ ᱦᱳᱭ᱾ ᱟᱞᱵᱚᱢ ᱥᱩᱴᱤᱝ ᱯᱚᱨᱮ ᱞᱟᱝ ᱨᱚᱯᱚᱲ ᱠᱚᱜ ᱠᱷᱟᱱ ᱫᱚ ᱚᱱᱟ ᱫᱚ ᱵᱷᱮᱜᱟᱨ ᱠᱟᱛᱷᱟ᱾ ᱤᱧ ᱦᱚᱸ ᱟᱹᱰᱤ ᱫᱩᱠᱤᱧ ᱵᱩᱡᱷᱟᱹᱣᱮᱫᱼᱟ᱾ ᱫᱩᱠᱮᱢ ᱵᱩᱡᱷᱟᱹᱣᱮᱫᱼᱟ? ᱫᱩᱠ ᱠᱚ ᱵᱟᱹᱧ ᱯᱟᱹᱛᱭᱟᱹᱜᱼᱟ᱾ ᱤᱧ ᱡᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱤᱧᱟ, ᱢᱮᱫ ᱥᱮᱱᱛᱮ, ᱠᱚᱲᱟᱢ ᱥᱮᱱᱛᱮ ᱚᱛ ᱨᱮ ᱴᱟᱹᱲᱩᱢ ᱴᱟᱹᱲᱩᱢ ᱡᱚᱨᱚᱜ ᱠᱟᱱᱟ᱾ ᱛᱤᱨᱮ ᱡᱚᱨᱚᱭᱮᱱᱟ? ᱤᱧ ᱢᱟᱛᱚ ᱵᱟᱹᱧ ᱧᱮᱞ ᱧᱟᱢ ᱠᱟᱜᱼᱟ᱾ ᱵᱟᱢ ᱧᱮᱞ ᱧᱟᱢ ᱞᱮᱜᱼᱟ? ᱵᱟᱝ᱾ ᱤᱧᱟᱹᱜ ᱱᱚᱣᱟ ᱫᱚ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱᱟ, ᱚᱱᱟ ᱫᱚ ᱠᱷᱟᱹᱞᱤ ᱢᱮᱫ ᱛᱮᱫᱚ ᱵᱟᱝ ᱧᱮᱞᱚᱜᱼᱟ, ᱚᱱᱟ ᱫᱚ ᱡᱟᱦᱟᱸᱭ ᱥᱟᱹᱨᱤ ᱫᱩᱞᱟᱹᱲ ᱠᱟᱜᱼᱟᱭ ᱩᱱᱤ ᱜᱮ ᱧᱮᱞ ᱧᱟᱢᱟᱭ᱾ ᱟᱢ ᱫᱚ ᱵᱟᱢ ᱫᱩᱞᱟᱹᱲ ᱠᱟᱹᱫᱤᱧ ᱛᱮ ᱵᱟᱢ ᱧᱮᱞ ᱧᱟᱢᱮᱜᱼᱟ᱾ ᱤᱧ ᱥᱟᱹᱨᱤ ᱜᱤᱧ ᱫᱩᱞᱟᱹᱲ ᱟᱠᱟᱫ ᱢᱮᱭᱟ, ᱠᱤᱱᱛᱩ ᱵᱟᱹᱧ ᱧᱮᱞ ᱧᱟᱢᱮᱜᱼᱟ᱾ ᱤᱧ ᱢᱟ ᱵᱟᱹᱧ ᱯᱟᱹᱛᱭᱟᱹᱜ ᱜᱮᱭᱟ ᱡᱟᱦᱟᱸ ᱛᱤᱱᱟᱹᱜ ᱮᱢ ᱞᱟᱹᱭ ᱨᱮᱦᱚᱸ᱾ ᱥᱟᱹᱨᱤᱧ ᱞᱟᱹᱭᱮᱜᱼᱟ ᱯᱷᱟᱹᱜᱩᱱ ᱫᱟ, ᱟᱹᱰᱤ ᱡᱳᱨᱤᱧ ᱠᱩᱥᱤᱭᱟᱢᱟ᱾ ᱥᱟᱹᱨᱤ? ᱦᱳᱭ᱾ ᱪᱮᱫ ᱮᱢ ᱟᱸᱡᱚᱢ ᱧᱟᱢᱮᱜᱼᱟ ᱥᱮ ᱵᱟᱝᱟ? ᱟᱨ ᱢᱤᱫᱴᱟᱝ ᱤᱧ ᱴᱮᱥᱴ ᱮᱫ ᱢᱮᱭᱟ᱾ ᱪᱮᱫ ᱤᱧ ᱪᱤᱠᱟᱹ ᱠᱮᱜᱼᱟ ᱢᱟᱥᱮ ᱞᱟᱹᱭ ᱢᱮ? ᱪᱮᱫ ᱮᱢ ᱪᱤᱠᱟᱹ ᱠᱮᱜᱼᱟ? ᱦᱳᱭ᱾ ᱪᱮᱛᱟᱱᱮᱢ ᱠᱚᱭᱚᱜ ᱠᱮᱜᱼᱟ᱾ ᱪᱮᱛᱟᱱᱤᱧ ᱠᱚᱭᱚᱜ ᱠᱮᱜᱼᱟ? ᱦᱳᱭ᱾ ᱩᱱ ᱡᱳᱨ ᱛᱮ ᱥᱟᱰᱮᱭᱮᱱᱟ, ᱵᱟᱢ ᱟᱸᱡᱚᱢ ᱧᱟᱢ ᱞᱮᱫ? ᱪᱮᱫ? ᱜᱟᱹᱥᱤᱡ ᱠᱮᱫ ᱫᱩᱧ᱾ ᱜᱟᱹᱥᱤᱡ ᱠᱮᱜᱼᱟᱢ? ᱛᱚᱵᱮ? ᱩᱠᱩᱨ, ᱤᱧ ᱢᱟ ᱛᱚ ᱵᱟᱹᱧ ᱟᱸᱡᱚᱢ ᱧᱟᱢ ᱞᱮᱫ᱾ ᱵᱟᱢ ᱟᱸᱡᱚᱢ ᱧᱟᱢᱟ, ᱟᱢ ᱫᱚ ᱥᱟᱹᱨᱤ ᱫᱩᱞᱟᱹᱲ ᱵᱟᱹᱱᱩᱜ ᱛᱟᱢᱟ, ᱚᱱᱟ ᱠᱷᱟᱹᱛᱤᱨ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱢᱮᱫ ᱫᱟᱜ ᱡᱚᱨᱚᱭᱮᱱᱟ ᱴᱩᱲᱩᱢ ᱴᱩᱲᱩᱢ, ᱵᱟᱢ ᱧᱮᱞ ᱧᱟᱢ ᱞᱮᱜᱼᱟ᱾ ᱜᱟᱹᱥᱤᱡ ᱠᱮᱜ ᱟᱹᱧ, ᱚᱱᱟ ᱦᱚᱸ ᱵᱟᱢ ᱟᱸᱡᱚᱢ ᱧᱟᱢ ᱞᱮᱜᱼᱟ᱾ ᱟᱫᱚ ᱪᱮᱫ ᱮᱢ ᱟᱸᱡᱚᱢᱟ, ᱪᱮᱫ ᱮᱢ ᱧᱮᱞᱟ? ᱦᱮᱸ᱾ ᱟᱢᱟᱜ ᱫᱩᱠᱤᱧ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ᱾ ᱚᱱᱟ ᱞᱟᱹᱜᱤᱫ ᱤᱧ ᱢᱤᱫᱴᱮᱡ ᱩᱯᱟᱹᱭ ᱦᱚᱧ ᱚᱰᱚᱠ ᱠᱟᱜᱼᱟ᱾ ᱪᱮᱫ? ᱡᱟᱶᱟᱭ ᱠᱟᱛᱮ ᱤᱧ ᱫᱚ ᱡᱟᱹᱥᱛᱤ ᱫᱤᱱ ᱡᱟᱶᱟᱭ ᱚᱲᱟᱜ ᱨᱮ ᱵᱟᱹᱧ ᱛᱟᱦᱮᱱᱟ᱾ ᱛᱚᱵᱮ? ᱤᱧ ᱡᱟᱶᱟᱭ ᱠᱤᱪᱷᱩ ᱫᱤᱱ ᱛᱟᱦᱮᱸ ᱯᱚᱨᱮ ᱵᱤᱥ ᱛᱟᱱᱟᱜ ᱤᱧ ᱮᱢᱟᱭᱟ, ᱵᱤᱥ ᱮᱢ ᱮᱢᱟᱭᱟ? ᱜᱚᱡ ᱦᱚᱪᱚᱭᱟ᱾ ᱟᱪᱪᱷᱟ᱾ ᱤᱱᱟᱹ ᱛᱟᱭᱚᱢ ᱤᱧ ᱨᱟᱺᱰᱤᱜᱼᱟ, ᱤᱱᱟᱹ ᱛᱟᱭᱚᱢ ᱟᱢ ᱟᱹᱜᱩᱭ ᱢᱮ᱾ ᱟᱪᱪᱷᱟ, ᱟᱪᱪᱷᱟ, ᱢᱟᱱᱮ ᱵᱤᱥ ᱮᱢ ᱮᱢᱟᱭᱟ? ᱦᱳᱭ᱾ ᱛᱟᱯᱚᱨᱮᱢ ᱜᱚᱡᱮᱭᱟ? ᱦᱳᱭ᱾ ᱛᱟᱯᱚᱨᱮ ᱤᱧ ᱴᱷᱮᱱᱮᱢ ᱡᱟᱶᱟᱭᱚᱜᱼᱟ? ᱦᱳᱭ᱾ ᱟᱢ ᱫᱚ ᱨᱟᱺᱰᱤ ᱠᱟᱛᱮᱢ ᱦᱤᱡᱩᱜᱼᱟ, ᱛᱟᱯᱚᱨᱮ ᱤᱧᱤᱧ ᱵᱟᱯᱞᱟᱜᱼᱟ, ᱟᱞᱮ ᱚᱲᱟᱜ ᱦᱚᱲ, ᱱᱚᱣᱟ ᱥᱚᱢᱟᱡᱽ ᱨᱮᱱ ᱦᱚᱲ, ᱟᱞᱮ ᱟᱹᱛᱩ ᱨᱮᱱ ᱦᱚᱲ ᱪᱮᱫ ᱠᱚ ᱢᱤᱛᱟᱹᱧᱟ, ᱨᱟᱺᱰᱤ ᱠᱩᱲᱤᱢ ᱵᱟᱯᱞᱟ᱾ ᱟᱫᱚᱢ ᱠᱩᱥᱤᱭᱟᱹᱧ ᱠᱟᱱ ᱫᱚ᱾ ᱠᱩᱥᱤᱭᱟᱢ ᱠᱟᱱ ᱫᱚ᱾ ᱟᱪᱪᱷᱟ, ᱴᱷᱤᱠ ᱜᱮᱭᱟ, ᱫᱩᱞᱟᱹᱲ ᱠᱟᱜ ᱢᱮᱭᱟ, ᱠᱩᱥᱤ ᱠᱟᱜ ᱢᱮᱭᱟᱧ, ᱟᱹᱜᱩ ᱠᱮᱫ ᱢᱮᱭᱟ᱾ ᱟᱨᱦᱚᱸ ᱪᱮᱫ ᱪᱚᱝ ᱚᱱᱠᱟ ᱜᱮ ᱛᱤᱥ ᱪᱚᱝ ᱪᱮᱫ ᱮᱢ ᱢᱚᱱᱮᱭᱟ, ᱟᱨᱦᱚᱸ ᱤᱧ ᱯᱟᱹᱨᱤ ᱵᱤᱥᱮᱢ ᱮᱢᱟᱹᱧᱟ, ᱛᱟᱯᱚᱨᱮ ᱤᱧ ᱯᱟᱹᱨᱤᱧ ᱜᱩᱡᱩᱜᱼᱟ, ᱛᱟᱯᱚᱨᱮ ᱟᱨᱦᱚᱸ ᱮᱴᱟᱜ ᱨᱮᱢ ᱥᱮᱱᱚᱜᱼᱟ᱾ ᱟᱢ ᱪᱮᱛᱟᱱ ᱨᱮ ᱪᱮᱫ ᱯᱟᱹᱛᱭᱟᱹᱣ? ᱟᱢ ᱢᱤᱫ ᱦᱚᱲ ᱡᱩᱫᱤᱢ ᱜᱚᱡ ᱫᱟᱲᱮᱭᱟᱭ ᱠᱟᱱᱟ ᱟᱨ ᱢᱤᱫ ᱦᱚᱲ ᱵᱟᱢ ᱜᱚᱡ ᱫᱟᱲᱮᱭᱟᱭ, ᱪᱮᱫ ᱜᱟᱨᱟᱱᱴᱤ? ᱟᱢ ᱫᱚ ᱵᱟᱹᱧ ᱜᱚᱡ ᱢᱮᱭᱟ, ᱟᱢ ᱫᱚ ᱟᱹᱰᱤ ᱡᱳᱨᱮᱢ ᱠᱩᱥᱤᱭᱟᱹᱧᱟ᱾ ᱟᱢ ᱱᱚᱰᱮᱢ ᱜᱚᱡᱤᱧᱟᱢ ᱞᱟᱹᱭ ᱠᱮᱜᱼᱟ ᱵᱟᱝ? ᱵᱟᱢ ᱜᱚᱡᱤᱧᱟ ᱵᱟᱝ? ᱧᱮᱞᱟᱢ, ᱧᱮᱞᱟᱢ, ᱵᱟᱢ ᱜᱚᱡᱤᱧᱟ, ᱦᱮᱸ? ᱵᱟᱢ ᱜᱚᱡᱤᱧᱟ, ᱦᱮᱸ? ᱵᱟᱢ ᱜᱚᱡᱤᱧᱟ ᱵᱟᱝ? ᱵᱟᱯ ᱨᱮ ᱠᱩᱲᱤ, ᱤᱧ ᱫᱚ ᱵᱟᱹᱧ ᱵᱟᱲᱟᱭ ᱞᱮᱜᱼᱟ ᱟᱢ ᱫᱚ ᱱᱚᱝᱠᱟᱱᱟᱢ ᱢᱮᱱᱛᱮ᱾ ᱡᱩᱫᱤᱧ ᱴᱷᱤᱠᱟᱹ ᱠᱮᱭᱟ ᱢᱟᱲᱟᱝ ᱨᱮ, ᱫᱩᱞᱟᱹᱲ ᱡᱚᱠᱷᱟ ᱨᱮᱜᱮ ᱦᱩᱱᱟᱹᱝ ᱞᱤᱢᱵᱩᱫ ᱜᱚᱡ ᱠᱮᱢᱟᱹᱧ ᱦᱩᱱᱟᱹᱝ᱾ ᱵᱟᱯ ᱨᱮ, ᱞᱟᱹᱭᱮᱜᱼᱟᱭ ᱢᱤᱫ ᱦᱚᱲᱮ ᱜᱚᱡᱮᱭᱟᱭ, ᱛᱟᱯᱚᱨᱮ ᱤᱧ ᱴᱷᱮᱱᱮ ᱡᱟᱶᱟᱭᱚᱜᱼᱟ᱾ ᱤᱭᱟᱹ, ᱪᱮᱫ ᱢᱟᱹᱱᱢᱤ ᱡᱤᱣᱤ ᱫᱚ ᱥᱚᱦᱚᱡ ᱯᱮ ᱵᱩᱡᱷᱟᱹᱣ ᱠᱟᱜᱼᱟ? ᱡᱩᱫᱤᱢ ᱵᱟᱢ ᱠᱩᱥᱤᱭᱟᱭ ᱠᱟᱱᱟ, ᱛᱚᱵᱮᱢ ᱡᱟᱶᱟᱭᱚᱜ ᱠᱟᱱᱟ ᱪᱮᱫᱟᱜ? ᱡᱟᱶᱟᱭ ᱠᱟᱛᱮ ᱟᱨᱦᱚᱸ ᱜᱚᱡ ᱠᱟᱛᱮ ᱤᱧ ᱴᱷᱮᱱᱮᱢ ᱦᱤᱡᱩᱜᱼᱟ᱾ ᱚᱱᱠᱟ ᱵᱷᱩᱞ ᱟᱞᱚᱢ ᱠᱟᱹᱢᱤᱭᱟ᱾ ᱯᱟᱹᱛᱭᱟᱹᱜ ᱠᱟᱹᱱᱟᱹᱧ ᱫᱩᱞᱟᱹᱲ ᱞᱮᱜᱼᱟᱢ ᱤᱧ ᱥᱟᱞᱟᱜ, ᱢᱮᱱᱠᱷᱟᱱ ᱡᱟᱶᱟᱭᱮᱱ ᱯᱚᱨᱮ ᱫᱚ ᱟᱢ ᱡᱟᱶᱟᱭ ᱜᱮ ᱡᱚᱛᱚᱱᱟᱜ᱾ ᱢᱟᱨᱮ ᱫᱩᱞᱟᱹᱲ ᱩᱭᱦᱟᱹᱨ ᱠᱟᱛᱮ ᱡᱩᱫᱤ ᱦᱟᱹᱱᱤ ᱜᱚᱡ ᱠᱟᱛᱮ ᱤᱧ ᱴᱷᱮᱱᱮᱢ ᱦᱤᱡᱩᱜᱼᱟ, ᱤᱧ ᱦᱚᱸᱧ ᱞᱤᱢᱵᱩᱫ ᱜᱚᱡ ᱢᱮᱭᱟ, ᱵᱩᱡᱷᱟᱹᱣ ᱠᱮᱜᱼᱟᱢ?